ᱨᱩᱯᱮ ᱡᱷᱟᱞᱠᱟᱣ ᱟᱹᱨᱥᱤ, ᱡᱟᱹᱛᱤ ᱢᱟᱨᱥᱟᱞ ᱯᱟᱹᱨᱥᱤ, ᱛᱚᱵᱮᱭᱮᱱᱟᱝ ᱟᱢᱟᱜ ᱥᱚᱡᱽ ᱛᱮ ᱟᱢᱮᱢ ᱥᱟᱡᱟᱣ᱾ ᱦᱚᱲ ᱠᱚᱭᱟᱜ ᱛᱮᱢ ᱵᱷᱚᱲᱚᱠᱚᱜ, ᱦᱟᱯᱮᱢ ᱞᱟᱡᱟᱣ᱾ ᱠᱩᱭᱞᱤ ᱡᱚᱭ ᱦᱟᱛᱮ ᱯᱟᱛᱮ ᱥᱚᱱᱟ ᱰᱟᱹᱨ ᱨᱮ, ᱡᱮᱫᱤᱜᱮ ᱵᱟᱴ ᱱᱟᱹᱭ ᱥᱮᱫᱤᱜᱮ ᱜᱷᱚᱲᱟ ᱡᱟᱭ, ᱦᱟᱹᱢᱤ ᱛᱚ ᱮᱠᱞᱟ ᱨᱮ ᱵᱷᱟᱹᱭᱟᱹ᱾ ᱫᱤᱧ ᱛᱟᱝ ᱰᱤ ᱵᱤᱫᱟᱝ, ᱫᱟᱜ ᱛᱤᱧ ᱛᱟᱝ ᱵᱤᱫᱟᱝ ᱫᱟᱜ, ᱫᱟᱜ ᱛᱟᱝ ᱛᱟᱝ ᱰᱤ ᱵᱤᱫᱟᱝ, ᱫᱟᱝ ᱫᱟᱜ ᱛᱟᱝ ᱢᱤᱫᱴᱟᱝ ᱫᱟᱜ᱾ ᱩᱨᱤᱥ ᱫᱟᱴᱩ, ᱚᱱᱟ ᱪᱮᱫ ᱪᱮᱫ? ᱤᱧ ᱫᱚ ᱫᱟᱹᱨᱯᱩᱲ ᱠᱩᱱᱰᱤ, ᱢᱟᱱᱮ ᱩᱨᱤᱥ ᱠᱩᱱᱰᱤ ᱨᱮ ᱡᱟᱸᱜᱟᱞ ᱯᱷᱟᱰ᱾ ᱪᱮᱫ ᱪᱮᱫ? ᱭᱟ, ᱤᱧ ᱫᱚ ᱪᱮᱫ ᱮᱢ ᱠᱚᱭᱟᱢ ᱡᱟᱸᱜᱟᱞ ᱢᱟᱸᱜᱟᱞ ᱠᱮᱜᱼᱟ? ᱢᱟᱱᱮ ᱭᱟᱠᱟᱞ ᱢᱟᱭᱠᱟᱨ ᱫᱟᱴᱟ ᱭᱟᱞᱟᱨ ᱛᱟᱠᱟ᱾ ᱭᱟ, ᱪᱮᱫ ᱠᱚ ᱱᱚᱣᱟ ᱠᱚᱫᱚᱢ ᱨᱚᱲ ᱠᱮᱜᱼᱟ? ᱢᱟᱱᱮ ᱱᱚᱣᱟ ᱠᱚᱫᱚ ᱡᱚᱛᱚ ᱤᱝᱞᱤᱥ ᱨᱚᱲ᱾ ᱦᱮᱸ, ᱥᱟᱱᱟᱢ ᱠᱚᱜᱮ ᱡᱚᱦᱟᱨ᱾ ᱤᱧ ᱜᱮ ᱵᱤᱡᱩ, ᱟᱨ ᱱᱚᱣᱟ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱢᱮᱱᱟᱜ ᱯᱮᱭᱟ ᱯᱟᱞᱮ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱢᱤᱫ ᱱᱚᱝᱠᱟᱱ ᱜᱚᱢᱠᱮ ᱥᱟᱞᱟᱜ ᱤᱧ ᱧᱟᱯᱟᱢ ᱦᱚᱪᱚᱭᱮᱫ ᱯᱮ ᱛᱟᱵᱚᱱᱟ᱾ ᱩᱱᱠᱤᱱ ᱫᱚ ᱡᱚᱛᱚᱣᱟᱜ ᱨᱮᱜᱮ ᱟᱹᱰᱤᱜᱟᱱ ᱟᱜᱽᱨᱚᱦᱚ ᱢᱮᱱᱟᱜ ᱠᱤᱱᱟ᱾ ᱵᱚᱸᱜᱟ ᱵᱩᱨᱩ ᱨᱮᱦᱚᱸ ᱟᱹᱰᱤᱜᱟᱱ ᱯᱟᱹᱛᱭᱟᱹᱣ ᱢᱮᱱᱟᱜ ᱛᱟᱹᱠᱤᱱᱟ ᱠᱤ ᱟᱜᱽᱨᱚᱦᱚ ᱢᱮᱱᱟᱜ ᱛᱟᱹᱠᱤᱱᱟ᱾ ᱟᱨ ᱢᱤᱫ ᱜᱩᱨᱩ ᱦᱚᱸᱠᱤᱱ ᱜᱩᱨᱩ ᱠᱟᱱᱟ᱾ ᱦᱚᱲ ᱠᱚ ᱟᱹᱰᱤᱜᱟᱱ ᱠᱤᱱ ᱨᱟᱱ ᱵᱮᱥ ᱵᱟᱲᱟ ᱟᱠᱟᱫ ᱠᱚᱣᱟ, ᱵᱤᱧ ᱜᱮᱨ ᱠᱚ ᱠᱷᱚᱱ ᱮᱦᱚᱵ ᱠᱟᱛᱮ ᱟᱹᱰᱤ ᱟᱭᱢᱟ ᱵᱮᱢᱟᱨ ᱠᱚᱦᱚᱸ ᱠᱤᱱ ᱵᱮᱥ ᱵᱟᱲᱟ ᱟᱠᱟᱫ ᱛᱟᱠᱚᱣᱟ᱾ ᱚᱱᱟ ᱠᱚ ᱵᱟᱨᱮ ᱠᱚᱛᱮ ᱦᱚᱸ ᱱᱟᱜ ᱵᱚ ᱜᱟᱯᱟᱞᱢᱟᱨᱟᱜᱼᱟ᱾ ᱟᱨ ᱢᱤᱫ ᱡᱟᱛᱨᱟ ᱠᱚᱢᱮᱰᱤᱭᱟᱱ ᱠᱟᱱᱟ ᱠᱤᱱ, ᱡᱟᱛᱨᱟ ᱫᱩᱱᱤᱭᱟᱹ ᱨᱮᱦᱚᱸ ᱟᱹᱰᱤᱜᱟᱱ ᱠᱤᱱ ᱦᱮᱡ ᱵᱟᱲᱟ ᱞᱮᱱᱟ᱾ ᱛᱚ ᱱᱤᱛᱚᱜ ᱪᱮᱫ ᱠᱷᱟᱹᱛᱤᱨ ᱵᱟᱹᱠᱤᱱ ᱦᱮᱡ ᱟᱠᱟᱱᱟ, ᱚᱱᱟ ᱠᱚ ᱵᱟᱨᱮ ᱠᱚᱛᱮ ᱦᱚᱸ ᱵᱚ ᱜᱟᱯᱟᱞᱢᱟᱨᱟᱜᱼᱟ᱾ ᱟᱨ ᱮᱱᱮᱡ ᱥᱮᱨᱮᱧ ᱨᱩᱥᱤᱠᱟ, ᱟᱹᱰᱤ ᱢᱟᱨᱟᱝ ᱨᱩᱥᱤᱠᱟ ᱠᱟᱱᱟ ᱠᱤᱱ, ᱮᱱᱮᱡ ᱥᱮᱨᱮᱧ ᱵᱟᱨᱮ ᱛᱮᱦᱚᱸ ᱟᱹᱰᱤᱜᱟᱱ ᱠᱤᱱ ᱵᱟᱲᱟᱭ ᱟᱠᱟᱫᱼᱟ᱾ ᱟᱨ ᱵᱤᱱᱛᱤ, ᱠᱟᱨᱟᱢ ᱵᱤᱱᱛᱤ ᱦᱚᱸ ᱠᱤᱱ ᱵᱟᱲᱟᱭᱟ ᱢᱮᱱᱛᱮ ᱠᱤᱱ ᱞᱟᱹᱭᱮᱫᱼᱟ᱾ ᱛᱚ ᱚᱱᱟ ᱠᱚᱜᱮ ᱱᱟᱦᱟᱜ ᱵᱚ ᱜᱟᱯᱟᱞᱢᱟᱨᱟᱜᱼᱟ ᱵᱚ᱾ ᱛᱚ ᱜᱚᱢᱠᱮ ᱡᱚᱦᱟᱨ, ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱦᱮᱸ, ᱡᱚᱦᱟᱨ ᱜᱮ, ᱡᱚᱦᱟᱨ ᱜᱮ ᱜᱚᱢᱠᱮ᱾ ᱜᱚᱢᱠᱮ, ᱟᱹᱵᱤᱱᱟᱜ ᱩᱯᱨᱩᱢ ᱢᱟᱥᱮ ᱞᱟᱹᱭ ᱵᱤᱱ᱾ ᱟᱹᱞᱤᱧ ᱫᱚᱞᱤᱧ ᱦᱩᱭᱩᱜ ᱠᱟᱱᱟ ᱵᱷᱤᱢᱥᱮᱱ ᱴᱩᱰᱩ, ᱟᱨ ᱦᱚᱦᱚ ᱧᱩᱛᱩᱢ ᱛᱟᱹᱞᱤᱧ ᱫᱚ ᱰᱟᱠᱛᱚᱨ ᱢᱮᱱᱛᱮ ᱠᱚ ᱦᱚᱦᱚ ᱟᱹᱞᱤᱧᱟ᱾ ᱟᱫᱚ ᱟᱹᱛᱩ ᱫᱤᱥᱚᱢ ᱛᱟᱵᱚ ᱫᱚ ᱱᱟᱦᱟᱜ ᱱᱚᱣᱟ ᱨᱟᱸᱜᱟᱢᱟᱹᱴᱭᱟᱹ ᱨᱮᱜᱮ, ᱨᱮᱯᱚ ᱴᱚᱞᱟ ᱢᱮᱱᱛᱮ ᱠᱚ ᱢᱮᱛᱟᱜᱼᱟ᱾ ᱱᱚᱣᱟ ᱠᱷᱟᱱ ᱫᱚ ᱴᱷᱤᱠᱟᱹᱱᱟ ᱫᱷᱟᱨᱟ ᱵᱟᱲᱟᱭᱚᱜᱼᱟ᱾ ᱟᱨ ᱩᱫᱽᱲᱟ ᱵᱞᱚᱠ, ᱩᱫᱽᱲᱟ ᱵᱞᱚᱠ, ᱢᱚᱭᱩᱨᱵᱷᱚᱸᱡᱽ, ᱩᱰᱤᱥᱟ ᱯᱚᱱᱚᱛ᱾ ᱩᱰᱤᱥᱟ ᱯᱚᱱᱚᱛ᱾ ᱟᱨ ᱜᱚᱢᱠᱮ, ᱪᱮᱫ ᱞᱮᱠᱟ ᱢᱮᱱᱟᱜ ᱵᱤᱱᱟ? ᱟᱨ ᱱᱤᱛᱚᱜ ᱫᱚ ᱱᱚᱜᱼᱚ ᱱᱚᱝᱠᱟ ᱪᱟᱥᱵᱟᱥ ᱠᱟᱹᱢᱤ ᱠᱚᱨᱮ ᱠᱟᱹᱴᱤᱡ ᱫᱩᱠ ᱠᱟᱹᱴᱤᱡ ᱥᱩᱠ ᱚᱱᱠᱟ ᱢᱟ ᱦᱩᱭᱩᱜ ᱜᱮᱭᱟ᱾ ᱟᱨ ᱱᱤᱛ ᱢᱟ ᱪᱟᱥᱵᱟᱥ ᱠᱟᱹᱢᱤ ᱠᱟᱱ ᱛᱟᱵᱚᱱᱟ᱾ ᱪᱟᱥᱵᱟᱥ ᱠᱟᱹᱢᱤ ᱛᱤᱱᱟᱹᱜ ᱜᱟᱱ ᱵᱤᱱ ᱞᱟᱜᱟᱣ ᱠᱮᱜᱼᱟ? ᱦᱚᱸ, ᱤᱱᱠᱟᱹ ᱵᱚᱱ ᱨᱚᱦᱚᱭ ᱵᱟᱲᱟ ᱟᱠᱟᱫᱼᱟ ᱢᱟᱨᱟᱝ ᱵᱩᱨᱩ ᱠᱷᱚᱸᱰ ᱞᱮᱠᱟ ᱫᱚ᱾ ᱟᱫᱚ ᱱᱤᱛᱚᱜ ᱢᱟ ᱰᱟᱹᱝᱨᱤ ᱠᱟᱰᱟ ᱠᱚᱢᱟ ᱵᱩᱲᱟᱹᱣ ᱟᱠᱟᱫ ᱠᱚᱣᱟ, ᱜᱟᱹᱰᱤ ᱟᱥᱟ ᱨᱮ ᱥᱤᱭᱳᱜ ᱟᱫᱚ᱾ ᱟᱨ ᱜᱚᱢᱠᱮ, ᱮᱱᱮᱡ ᱥᱮᱨᱮᱧ ᱟᱠᱷᱲᱟ ᱠᱚᱨᱮ ᱢᱟ ᱟᱹᱰᱤ ᱜᱟᱱ ᱞᱮ ᱧᱮᱞ ᱵᱟᱲᱟ ᱟᱠᱟᱫ ᱵᱤᱱᱟ᱾ ᱦᱳᱭ, ᱦᱳᱭ᱾ ᱛᱚ ᱢᱟᱲᱟᱝᱟᱜ ᱮᱱᱮᱡ ᱥᱮᱨᱮᱧ ᱚᱯᱮᱠᱷᱟ ᱱᱤᱛᱚᱜᱟᱜ ᱮᱱᱮᱡ ᱥᱮᱨᱮᱧ ᱪᱮᱫ ᱞᱮᱠᱟ ᱵᱚᱫᱚᱞ ᱦᱮᱡ ᱟᱠᱟᱱᱟ? ᱦᱳᱭ, ᱵᱚᱫᱚᱞ ᱫᱚ ᱵᱚᱫᱚᱞ ᱵᱟᱲᱟ ᱟᱠᱟᱱ ᱜᱮᱭᱟ᱾ ᱥᱮᱫᱟᱭ ᱠᱷᱚᱱ ᱱᱤᱛᱚᱜ ᱠᱟᱹᱴᱤᱡ ᱰᱷᱮᱸᱪᱮ ᱠᱟᱹᱴᱤᱡ ᱤᱭᱟᱹ ᱠᱟᱱᱟ, ᱰᱮᱵᱷᱞᱚᱯ ᱧᱚᱜ ᱠᱟᱱᱟ, ᱠᱚᱲᱟ ᱠᱚ, ᱨᱩᱥᱤᱠᱟ ᱠᱚᱲᱟ ᱠᱚᱣᱟᱜ ᱤᱫᱤ ᱠᱟᱛᱮ ᱟᱨ ᱠᱟᱹᱴᱤᱡ ᱠᱟᱹᱴᱤᱡ, ᱢᱟᱱᱮ ᱰᱤᱥᱠᱳ ᱚᱠᱟ ᱵᱟᱠᱚ ᱢᱮᱱᱟ, ᱚᱱᱟ ᱠᱟᱹᱴᱤᱡ ᱵᱟᱲᱦᱟᱣ ᱧᱚᱜ ᱠᱟᱱᱟ, ᱵᱟᱝᱠᱷᱟᱱ ᱮᱱᱮᱡ ᱠᱚᱫᱚ ᱚᱱᱠᱟᱱ ᱜᱮ ᱛᱟᱵᱚᱱᱟ᱾ ᱯᱟᱹᱦᱤᱞ ᱢᱟᱱᱮ ᱱᱤᱛᱚᱜᱟᱜ ᱥᱚᱢᱚᱭ ᱨᱮ ᱟᱹᱰᱤᱜᱟᱱ ᱞᱟᱜᱽᱬᱮ ᱠᱚ ᱮᱱᱮᱡᱼᱟ ᱦᱩᱱᱟᱹᱝ, ᱱᱮᱛᱟᱨ ᱪᱮᱫᱟᱜ ᱵᱟᱠᱚ ᱮᱱᱮᱡ ᱠᱟᱱᱟ? ᱟᱫᱚ ᱚᱱᱟ ᱫᱚ ᱱᱟᱦᱟᱜ ᱱᱤᱛᱚᱜ ᱢᱟ ᱵᱟᱹᱧ ᱞᱟᱹᱭ ᱫᱟᱲᱮᱭᱟᱜ ᱠᱟᱱᱟ ᱚᱱᱠᱟ ᱢᱟ, ᱛᱚ ᱱᱤᱛᱚᱜ ᱫᱚ ᱦᱩᱱᱟᱹᱝ ᱞᱟᱜᱽᱬᱮ ᱠᱚᱠᱚ ᱮᱱᱮᱡ ᱠᱟᱛᱷᱟ, ᱱᱚᱜᱼᱚᱭ ᱛᱚ ᱱᱩᱱᱟᱹᱜ ᱫᱤᱱ ᱦᱩᱭᱱᱟ ᱵᱟᱭ ᱫᱟᱜᱮᱜᱼᱟ, ᱱᱚᱣᱟ ᱜᱷᱩᱴᱩ ᱠᱚᱦᱚᱸ ᱵᱟᱵᱚ ᱪᱟᱥ ᱫᱟᱲᱮᱭᱟᱜ ᱠᱟᱱᱟ᱾ ᱥᱮᱫᱟᱭ ᱫᱚ ᱱᱚᱣᱟ ᱨᱚᱡᱚ ᱠᱷᱚᱱ ᱜᱮ ᱠᱚ ᱮᱛᱚᱦᱚᱵᱟ ᱞᱟᱜᱽᱬᱮ ᱮᱱᱮᱡ, ᱟᱹᱰᱤ ᱱᱟᱯᱟᱭ ᱠᱚ ᱮᱱᱮᱡᱼᱟ᱾ ᱟᱹᱭᱩᱵ ᱠᱮ ᱟᱹᱭᱩᱵ ᱠᱟᱹᱢᱤ ᱞᱟᱸᱜᱟ ᱠᱟᱛᱮ ᱠᱚ ᱥᱮᱱᱚᱜᱼᱟ, ᱟᱨ ᱢᱤᱫ ᱵᱟᱨ ᱟᱠᱷᱲᱟ ᱮᱱᱮᱡ ᱵᱟᱲᱟ ᱠᱟᱛᱮ, ᱡᱚᱢ ᱵᱟᱲᱟ ᱠᱟᱛᱮ ᱠᱚ ᱡᱟᱹᱯᱤᱫᱟ᱾ ᱟᱫᱚ ᱱᱚᱣᱟ ᱠᱚ ᱠᱟᱹᱴᱤᱡ ᱵᱟᱹᱞᱤᱧ ᱧᱮᱞ ᱵᱟᱲᱟᱭᱮᱫᱼᱟ ᱚᱱᱠᱟ᱾ ᱮᱱᱮᱡ ᱥᱮᱨᱮᱧ, ᱪᱮᱫ ᱠᱚ ᱮᱱᱮᱡ ᱥᱮᱨᱮᱧ ᱵᱤᱱ ᱵᱟᱲᱟᱭ ᱟᱠᱟᱫ ᱛᱟᱵᱚᱱᱟ? ᱦᱚᱸ, ᱚᱱᱠᱟ ᱫᱚᱧ ᱵᱟᱲᱟᱭ ᱜᱮᱭᱟ, ᱞᱟᱜᱽᱬᱮ ᱠᱚ ᱫᱚᱝ ᱠᱚ ᱢᱟ ᱱᱟᱦᱟᱜ ᱵᱚᱱ ᱵᱟᱲᱟᱭ ᱜᱮᱭᱟ᱾ ᱛᱟᱨᱯᱚᱨᱮ ᱚᱱᱠᱟ ᱡᱟᱦᱟᱱᱟᱜ ᱱᱚᱣᱟ ᱟᱵᱚᱱᱟᱜ ᱵᱚᱸᱜᱟ ᱵᱩᱨᱩ ᱵᱟᱠᱷᱮᱬ ᱵᱤᱱᱛᱤ ᱵᱟᱠᱷᱨᱟ ᱦᱚᱸ ᱤᱱᱠᱟᱹ ᱫᱚᱞᱤᱧ ᱵᱟᱲᱟᱭ ᱜᱮᱭᱟ᱾ ᱢᱤᱫᱴᱟᱝ ᱞᱟᱜᱽᱬᱮ ᱥᱮᱨᱮᱧ ᱞᱟᱹᱭ ᱵᱤᱱ ᱥᱮ᱾ ᱥᱮᱨᱮᱧ ᱵᱟᱵᱤᱱ ᱥᱮᱨᱮᱧ ᱨᱮᱦᱚᱸ ᱢᱚᱪᱟᱛᱮ ᱞᱟᱹᱭ ᱥᱟᱰᱮ ᱵᱤᱱ᱾ ᱟᱪᱪᱷᱟ, ᱚᱱᱟ ᱫᱚ ᱱᱟᱦᱟᱜ ᱦᱩᱭᱩᱜ ᱠᱟᱱᱟ ᱵᱟᱵᱟ ᱠᱚᱣᱟᱜ ᱥᱮᱨᱮᱧ, ᱚᱱᱟ ᱫᱚ ᱚᱠᱟ ᱠᱚ ᱢᱮᱱᱟ, ᱢᱟᱹᱨᱩᱲ ᱥᱮᱨᱮᱧ ᱠᱚ ᱢᱮᱛᱟᱜᱼᱟ᱾ ᱟᱨ ᱱᱚᱝᱠᱟ ᱱᱟᱦᱟᱜ ᱥᱮᱨᱮᱧ ᱦᱚᱸᱞᱤᱧ ᱵᱟᱲᱟᱭ ᱜᱮᱭᱟ᱾ ᱚᱱᱟ ᱚᱠᱟ ᱵᱟᱠᱚ ᱢᱮᱛᱟᱜᱼᱟ, ᱭᱟᱹᱝᱜᱩᱱᱮ ᱭᱟᱹᱝᱜᱩᱱᱮ ᱵᱟᱸᱥ ᱠᱟᱹᱱᱦᱟᱹᱭ ᱰᱟᱹᱨ ᱵᱟᱪᱷᱚ, ᱠᱩᱭᱞᱤ ᱡᱚᱭ ᱦᱟᱛᱮ ᱯᱟᱛᱮ ᱥᱚᱱᱟ ᱰᱟᱹᱨ ᱨᱮ᱾ ᱡᱮᱫᱤᱜᱮ ᱵᱟᱴ ᱱᱟᱹᱭ ᱥᱮᱫᱤᱜᱮ ᱜᱷᱳᱲᱟ ᱡᱟᱭ, ᱦᱟᱹᱢᱤ ᱛᱚ ᱮᱠᱞᱟ ᱨᱮ ᱵᱷᱟᱹᱭᱟᱹ, ᱜᱷᱳᱲᱟ ᱛᱚ ᱩᱲᱤ ᱪᱟᱹᱞᱤ ᱡᱟᱭ᱾ ᱱᱚᱝᱠᱟᱱ ᱥᱮᱨᱮᱧ ᱠᱚᱞᱮ ᱥᱮᱨᱮᱧ ᱵᱟᱲᱟᱭᱮᱫ ᱛᱟᱦᱮᱸᱫ᱾ ᱱᱚᱣᱟ ᱫᱚ ᱞᱟᱜᱽᱬᱮ ᱥᱮᱨᱮᱧ᱾ ᱞᱟᱜᱽᱬᱮ ᱥᱮᱨᱮᱧ ᱠᱚ ᱢᱮᱛᱟᱜᱼᱟ᱾ ᱟᱪᱪᱷᱟ᱾ ᱞᱟᱜᱽᱬᱮ ᱨᱩ ᱢᱤᱫᱴᱟᱝ ᱞᱟᱹᱭ ᱵᱤᱱ ᱥᱮ᱾ ᱞᱟᱜᱽᱬᱮ ᱨᱩ ᱢᱟ ᱢᱚᱪᱟᱛᱮ ᱚᱱᱠᱟ ᱛᱚᱛᱷᱟᱯᱤ ᱞᱤᱧ ᱵᱟᱲᱟᱭ ᱜᱮᱭᱟ, ᱨᱩ ᱫᱟᱲᱮᱭᱟᱜ ᱜᱮᱭᱟᱞᱤᱧ᱾ ᱟᱫᱚ ᱛᱩᱢᱫᱟᱜ ᱢᱮᱥᱟ ᱠᱷᱟᱱ ᱫᱚ ᱟᱨ ᱠᱟᱹᱴᱤᱡ ᱵᱮᱥ ᱧᱚᱜ ᱵᱩᱡᱷᱟᱹᱣ ᱠᱚᱜᱼᱟ᱾ ᱛᱩᱢᱫᱟᱜ ᱢᱟ ᱵᱟᱹᱪᱩᱜ ᱟᱠᱟᱱ ᱛᱟᱵᱚᱱᱟ, ᱢᱟᱥᱮ ᱢᱤᱫᱴᱟᱝ ᱢᱚᱪᱟᱛᱮ ᱨᱮᱦᱚᱸ ᱨᱩ ᱥᱟᱰᱮ ᱟᱸᱡᱚᱢ ᱟᱵᱚᱱ᱾ ᱟᱪᱪᱷᱟ, ᱴᱷᱤᱠ ᱜᱮᱭᱟ᱾ ᱟᱫᱚ ᱞᱟᱜᱽᱬᱮ ᱨᱩ ᱞᱤᱧ ᱨᱩ ᱟᱹᱵᱤᱱᱟ᱾ ᱟᱨ ᱛᱚᱲᱟᱣ ᱠᱚᱢᱟ ᱢᱤᱫᱴᱟᱝ ᱢᱤᱫᱴᱟᱝ ᱫᱟᱝ ᱢᱤᱫᱴᱟᱝ ᱫᱤᱱ ᱱᱤᱧ ᱫᱟᱜ, ᱫᱟᱛᱟᱝ ᱢᱤᱫᱴᱟᱝ ᱫᱤᱱ ᱱᱤᱧ ᱫᱟᱜ, ᱚᱱᱠᱟ ᱜᱮ ᱱᱟᱦᱟᱜ ᱞᱮᱛᱟᱲ ᱞᱮᱛᱟᱲᱚᱜᱼᱟ᱾ ᱵᱟᱨ ᱯᱮ ᱫᱷᱟᱣ ᱯᱚᱨᱮ ᱱᱟᱦᱟᱜ ᱠᱚ ᱚᱱᱟ ᱫᱚᱠᱚ ᱛᱷᱩᱠᱟᱹᱢ ᱫᱚᱦᱚᱭᱟ᱾ ᱤᱱᱟᱹ ᱛᱟᱭᱚᱢ ᱫᱚᱠᱚ ᱨᱩᱭᱟ᱾ ᱫᱤᱧ ᱢᱤᱫᱴᱟᱝ ᱰᱤᱵᱤᱫᱟᱝ, ᱫᱟᱜ ᱛᱤᱧ ᱢᱤᱫᱴᱟᱝ ᱵᱷᱤᱫᱟᱝ ᱫᱟᱜ, ᱫᱟᱜ ᱛᱟᱝ ᱢᱤᱫᱴᱟᱝ ᱰᱤᱵᱤᱫᱟᱝ, ᱫᱟᱝ ᱫᱟᱜ ᱛᱟᱝ ᱢᱤᱫᱴᱟᱝ ᱫᱟᱜ᱾ ᱟᱫᱚ ᱱᱚᱝᱠᱟ ᱜᱮ ᱨᱩ ᱤᱫᱤᱜᱼᱟ, ᱛᱟᱞᱟᱨᱮ ᱟᱨᱦᱚᱸ ᱛᱚᱲᱟᱣ ᱨᱩᱣᱟᱹᱲ ᱠᱚ ᱞᱮᱵᱮᱫ ᱨᱩᱣᱟᱹᱲ ᱧᱚᱜᱟ, ᱟᱨᱦᱚᱸ ᱢᱩᱪᱟᱹᱫᱚᱜᱼᱟ᱾ ᱟᱹᱵᱤᱱ ᱡᱮᱛᱮ ᱵᱮᱲᱟ ᱟᱞᱮᱭᱟᱜ ᱵᱚᱭᱮᱥ ᱨᱮᱵᱤᱱ ᱛᱟᱦᱮᱸ ᱠᱟᱱᱟ, ᱤᱱᱟᱹ ᱥᱚᱢᱚᱭ ᱫᱚ ᱟᱹᱰᱤ ᱥᱚᱠᱛᱚ ᱞᱟᱜᱽᱬᱮ ᱮᱱᱮᱡ᱾ ᱟᱹᱰᱤ ᱜᱟᱱ ᱞᱮ ᱫᱟᱬᱟᱱᱟ ᱵᱟᱹᱵᱩ, ᱞᱟᱜᱽᱬᱮ ᱫᱚ ᱟᱹᱰᱤ ᱜᱟᱱ ᱞᱮ ᱮᱱᱮᱡ ᱟᱠᱟᱫᱼᱟ, ᱟᱹᱰᱤ ᱜᱟᱱ᱾ ᱟᱫᱚ ᱚᱱᱟ ᱫᱚ ᱫᱟᱬᱟ ᱫᱟᱬᱟ ᱛᱮᱜᱮ ᱮᱱᱮᱡ ᱫᱚᱧ ᱪᱮᱫ ᱤᱫᱤ ᱠᱮᱜᱼᱟ᱾ ᱟᱨ ᱱᱮᱛᱟᱨ ᱵᱟᱯᱮ ᱩᱭᱦᱟᱹᱨ ᱵᱟᱲᱟᱭ ᱜᱮᱭᱟ ᱡᱮ ᱱᱮᱛᱟᱨ ᱦᱚᱸ ᱪᱟᱞᱟᱜ ᱟᱵᱚ ᱢᱮᱱᱛᱮ ᱡᱟᱦᱟᱸ ᱠᱚᱨᱮ? ᱦᱚᱸ, ᱚᱱᱠᱟ ᱫᱚᱞᱮ ᱪᱟᱞᱟᱣ ᱵᱟᱲᱟᱜ ᱠᱟᱱ ᱜᱮᱭᱟ ᱯᱚᱨᱚᱵᱽ ᱯᱩᱱᱟᱹᱭ ᱠᱚᱨᱮ, ᱚᱱᱠᱟ ᱫᱤᱱ ᱟᱨ ᱫᱤᱱ ᱫᱚ ᱵᱟᱝ, ᱢᱟᱲᱟᱝ ᱞᱮᱠᱟ ᱫᱚ᱾ ᱟᱨ ᱟᱹᱵᱤᱱ ᱢᱟ ᱢᱤᱫᱴᱟᱝ ᱜᱩᱨᱩ ᱦᱚᱸ ᱜᱩᱨᱩ ᱠᱟᱱᱟ ᱵᱤᱱ᱾ ᱦᱳᱭ᱾ ᱟᱨ ᱱᱚᱣᱟ ᱜᱩᱨᱩ ᱫᱚ ᱱᱟᱦᱟᱜ ᱛᱤᱥ ᱠᱷᱚᱱ ᱵᱤᱱ ᱮᱦᱚᱵ ᱟᱠᱟᱫ ᱛᱟᱵᱚᱱᱟ ᱱᱚᱣᱟ ᱵᱚᱸᱜᱟ ᱵᱩᱨᱩ ᱠᱟᱹᱢᱤ ᱱᱟᱦᱟᱜ, ᱡᱟᱦᱟᱸ ᱠᱤ ᱦᱚᱲ ᱠᱚᱠᱚ ᱦᱤᱡᱩᱜ ᱠᱟᱱᱟ ᱠᱚ, ᱵᱤᱧ ᱜᱮᱨ ᱠᱚᱦᱚᱸ ᱟᱹᱰᱤ ᱜᱟᱱ ᱞᱮ ᱧᱮᱞ ᱵᱟᱲᱟᱭᱮᱫ ᱠᱚᱣᱟ, ᱟᱹᱵᱤᱱᱟᱜ ᱚᱲᱟᱜ ᱠᱚᱠᱚ ᱟᱹᱜᱩᱭᱮᱫ ᱠᱚᱣᱟ ᱠᱚ, ᱵᱮᱥ ᱠᱟᱛᱮ ᱠᱚ ᱪᱟᱞᱟᱜ ᱠᱟᱱᱟ᱾ ᱱᱚᱣᱟ ᱫᱚ ᱛᱤᱥ ᱫᱤᱱ ᱠᱷᱚᱱ ᱵᱤᱱ ᱪᱮᱫ ᱟᱠᱟᱫ ᱛᱟᱵᱚᱱᱟ? ᱟᱫᱚ ᱱᱚᱰᱮ ᱢᱤᱫᱴᱮᱱ ᱜᱩᱨᱩ ᱵᱟᱵᱟᱭ ᱛᱟᱦᱮᱸ ᱠᱟᱱᱟ, ᱩᱱᱤ ᱫᱚ ᱜᱟᱹᱞᱩ ᱜᱩᱨᱩ ᱦᱚᱸ ᱛᱚᱠᱚ ᱢᱮᱛᱟᱭᱟ, ᱪᱷᱟᱹᱠᱩ ᱜᱩᱨᱩ ᱦᱚᱸ ᱢᱤᱫᱴᱮᱱ, ᱩᱱᱠᱤᱱ ᱵᱟᱨᱭᱟ ᱫᱚ ᱤᱧ ᱨᱮᱱ ᱜᱩᱨᱩ ᱠᱟᱱᱟ ᱠᱤᱱ, ᱟᱹᱠᱤᱱ ᱟᱯᱟ ᱦᱚᱯᱚᱱ ᱜᱮ᱾ ᱤᱧ ᱫᱚ ᱟᱹᱰᱤ ᱥᱨᱚᱫᱷᱟ, ᱟᱹᱰᱤ ᱡᱳᱨ ᱠᱤᱱ ᱠᱩᱥᱤᱭᱟᱹᱧᱟ᱾ ᱟᱨ ᱤᱧ ᱫᱚ ᱪᱮᱫ ᱞᱮᱠᱟᱨᱮ ᱢᱟᱱᱛᱟᱨ ᱠᱚᱧ ᱪᱮᱫ ᱠᱮᱭᱟ, ᱚᱱᱟ ᱦᱚᱸ ᱵᱟᱹᱧ ᱞᱟᱹᱭ ᱫᱟᱲᱮᱭᱟᱜᱼᱟ᱾ ᱟᱫᱚ ᱵᱚᱸᱜᱟ ᱵᱩᱨᱩ ᱦᱚᱸ ᱤᱧᱟᱹᱜ ᱛᱤ ᱡᱟᱸᱜᱟ ᱨᱮ ᱪᱮᱫ ᱞᱮᱠᱟ ᱨᱮᱠᱚ ᱦᱮᱡ ᱮᱱᱟ, ᱚᱱᱟ ᱦᱚᱸ ᱵᱟᱹᱧ ᱞᱟᱹᱭ ᱫᱟᱲᱮᱭᱟᱜᱼᱟ᱾ ᱤᱧᱟᱹᱜ ᱫᱚ ᱵᱟᱝ ᱫᱚ ᱠᱚᱨᱢᱚ ᱜᱮ ᱚᱱᱠᱟ ᱛᱟᱦᱮᱸ ᱠᱟᱱᱟ᱾ ᱛᱮ ᱜᱩᱨᱩ ᱵᱟᱵᱟ ᱛᱟᱹᱠᱤᱱ ᱠᱤᱱ ᱵᱚᱸᱜᱟᱭᱮᱱ ᱠᱷᱟᱱ ᱫᱚ ᱦᱚᱲ ᱢᱟᱠᱚ ᱵᱟᱰᱟᱭ ᱴᱷᱤᱠ ᱞᱮᱜᱼᱟ, ᱟᱫᱚ ᱤᱧ ᱴᱷᱮᱱ ᱠᱚ ᱦᱤᱡᱩᱜ ᱠᱟᱱᱟ, ᱟᱫᱚ ᱪᱮᱫ ᱞᱮᱠᱟ ᱦᱚᱸ ᱵᱟᱹᱧ ᱢᱟᱱᱟ ᱫᱟᱲᱮᱭᱟᱠᱚᱣᱟ᱾ ᱦᱚᱲ ᱫᱚ ᱵᱟᱧᱪᱟᱣ ᱫᱚᱨᱠᱟᱨ, ᱤᱧ ᱫᱚ ᱵᱟᱧᱪᱟᱣ ᱜᱮᱛᱤᱧ ᱟᱹᱰᱤ ᱢᱟᱨᱟᱝ ᱫᱷᱚᱨᱚᱢ᱾ ᱜᱚᱢᱠᱮ, ᱠᱤᱪᱷᱩ ᱫᱤᱱ ᱢᱟᱲᱟᱝ ᱨᱮ, ᱢᱟᱱᱮ, ᱟᱹᱰᱤ ᱜᱟᱱ ᱫᱤᱱ ᱦᱩᱭᱮᱱ ᱜᱮᱭᱟ᱾ ᱦᱳᱭ, ᱦᱳᱭ᱾ ᱟᱨ ᱡᱟᱛᱨᱟ ᱥᱴᱮᱡᱽ ᱠᱚᱨᱮ ᱦᱚᱸᱞᱮ ᱧᱮᱞ ᱵᱟᱲᱟ ᱞᱮᱫ ᱵᱤᱱ ᱜᱮᱭᱟ, ᱦᱳᱭ, ᱟᱹᱰᱤ ᱜᱟᱱ ᱠᱚᱢᱮᱰᱤ ᱵᱤᱱ ᱨᱳᱞ ᱵᱟᱲᱟ ᱠᱮᱫ ᱛᱟᱦᱮᱸᱫ᱾ ᱦᱳᱭ, ᱦᱳᱭ᱾ ᱟᱨ ᱡᱟᱛᱨᱟ ᱫᱩᱱᱤᱭᱟᱹ ᱛᱮᱫᱚ ᱪᱮᱫ ᱞᱮᱠᱟ ᱛᱮᱵᱤᱱ ᱦᱮᱡ ᱮᱱᱟ ᱟᱨ ᱪᱮᱫᱟᱜ ᱵᱤᱱ ᱵᱟᱹᱜᱤᱭᱟᱫ ᱛᱟᱵᱚᱱᱟ? ᱟᱫᱚ ᱱᱚᱣᱟ ᱫᱚ ᱡᱮᱛᱮ ᱵᱮᱲᱮ ᱩᱱ ᱡᱚᱦᱚᱜ ᱫᱚ ᱟᱹᱞᱤᱧ ᱱᱟᱣᱟ ᱵᱟᱯᱞᱟ ᱠᱟᱛᱮ ᱜᱤᱫᱽᱨᱟᱹ ᱯᱤᱫᱽᱨᱟᱹ ᱦᱚᱸ ᱱᱟᱦᱟᱜ ᱵᱟᱝ ᱠᱚ ᱛᱟᱦᱮᱸ ᱠᱟᱱᱟ᱾ ᱩᱱ ᱡᱚᱦᱚᱜ ᱫᱚ ᱢᱤᱫᱴᱟᱝ ᱨᱟᱹᱥᱠᱟᱹ ᱟᱹᱰᱤ ᱜᱟᱱ ᱛᱟᱦᱮᱸ ᱠᱟᱱᱟ, ᱴᱚᱞᱟ ᱨᱮᱱ ᱠᱚᱲᱟ ᱦᱚᱸ ᱟᱹᱰᱤ ᱜᱟᱱ ᱡᱚᱴᱟᱣ ᱞᱮ ᱛᱟᱦᱮᱸ ᱠᱟᱱᱟ᱾ ᱟᱫᱚ ᱡᱟᱛᱨᱟ ᱡᱟᱛᱨᱟ ᱠᱷᱟᱹᱛᱤᱨ ᱞᱮ ᱡᱟᱛᱨᱟ ᱠᱮᱜᱼᱟ᱾ ᱩᱱ ᱡᱚᱦᱚᱜ ᱫᱚ ᱥᱚᱨᱴ ᱯᱞᱮ ᱛᱟᱦᱮᱸ ᱠᱟᱱᱟ ᱦᱮᱯᱨᱟᱣ᱾ ᱟᱫᱚ ᱢᱟᱲᱟᱝ ᱫᱚ 1.5 ᱜᱷᱚᱱᱴᱟ ᱛᱟᱦᱮᱸ ᱠᱟᱱᱟ, ᱤᱱᱟᱹ ᱯᱚᱨᱮ ᱫᱚ ᱜᱷᱚᱱᱴᱮ᱾ ᱜᱷᱚᱱᱴᱮ᱾ ᱛᱟᱯᱚᱨᱮ ᱱᱤᱛᱚᱜ ᱫᱚ ᱟᱨᱦᱚᱸ ᱠᱚ 45 ᱢᱤᱱᱤᱴ ᱠᱟᱜᱼᱟ᱾ 45 ᱢᱤᱱᱤᱴ ᱠᱟᱜᱼᱟ ᱠᱚ᱾ ᱟᱫᱚ ᱪᱮᱫ ᱵᱚ ᱢᱮᱱᱟ, ᱟᱫᱚ ᱫᱤᱥᱚᱢ ᱫᱩᱱᱤᱭᱟᱹ ᱠᱟᱛᱷᱟ᱾ ᱤᱱᱟᱹ ᱛᱟᱭᱚᱢ ᱟᱫᱚᱞᱮ ᱡᱟᱛᱨᱟ ᱵᱟᱲᱟ ᱠᱮᱜᱼᱟ᱾ ᱡᱟᱛᱨᱟ ᱫᱩᱱᱤᱭᱟᱹ ᱨᱮᱫᱚ ᱤᱧ ᱫᱚ ᱠᱚᱢᱮᱰᱤ ᱜᱮᱠᱚ ᱤᱢᱟᱹᱧᱟ, ᱤᱧ ᱡᱟᱦᱟᱱ ᱨᱳᱞ ᱫᱚ ᱵᱟᱠᱚ ᱤᱢᱟᱹᱧᱟ᱾ ᱠᱚᱢᱮᱰᱤ ᱜᱮᱠᱚ ᱠᱚᱢᱮᱰᱤ ᱜᱮᱠᱚ ᱤᱢᱟᱹᱧᱟ, ᱤᱧ ᱠᱟᱹᱴᱤᱡ ᱠᱟᱛᱷᱟ ᱠᱚᱧ ᱵᱮᱥ ᱧᱚᱜ ᱤᱧ ᱵᱟᱜᱚ ᱫᱟᱲᱮᱭᱟᱜᱼᱟ᱾ ᱟᱪᱪᱷᱟ᱾ ᱟᱨ ᱚᱱᱟ ᱵᱷᱤᱛᱤᱨ ᱨᱮ ᱥᱮᱨᱮᱧ ᱢᱤᱫᱴᱟᱝ ᱵᱷᱟᱜᱽ ᱠᱚ ᱤᱢᱟᱹᱧᱟ᱾ ᱥᱮᱨᱮᱧ? ᱥᱮᱨᱮᱧ ᱢᱤᱫᱴᱟᱝ ᱵᱷᱟᱜᱽ ᱠᱚ ᱤᱢᱟᱹᱧᱟ, ᱵᱮᱠᱜᱨᱟᱣᱩᱱᱰ ᱠᱚᱫᱚ ᱤᱧ ᱜᱤᱧ ᱥᱟᱵᱟ, ᱢᱟ ᱟᱢᱜᱮ ᱥᱮᱨᱮᱧ ᱛᱟᱵᱚᱱ ᱢᱮ᱾ ᱟᱨ ᱚᱱᱠᱟᱱ ᱜᱤᱫᱽᱨᱟᱹ ᱦᱚᱸ ᱠᱟᱹᱴᱤᱡ ᱠᱚ ᱵᱚᱛᱚᱨ ᱧᱚᱜᱚᱜ ᱜᱮᱭᱟ᱾ ᱟᱫᱚ ᱤᱧ ᱠᱟᱹᱴᱤᱡ ᱤᱧ ᱯᱷᱨᱤ ᱯᱷᱨᱟᱭ ᱧᱚᱜ ᱜᱮᱭᱟ, ᱠᱚᱢᱮᱰᱤ ᱨᱳᱞ ᱠᱚᱲᱟ ᱢᱟ ᱡᱮᱛᱮ ᱨᱮᱦᱚᱸ᱾ ᱪᱚᱝ ᱪᱚᱝ ᱧᱚᱜ ᱠᱟᱹᱴᱤᱡ ᱛᱟᱦᱮᱸ ᱠᱚᱜᱼᱟ ᱥᱮ? ᱦᱳᱭ᱾ ᱟᱫᱚ ᱤᱧ ᱜᱮ ᱚᱱᱟ ᱥᱮᱨᱮᱧ ᱠᱚᱫᱚ᱾ ᱛᱟᱯᱚᱨᱮ ᱠᱚᱢᱮᱰᱤ ᱫᱩᱱᱤᱭᱟᱹ ᱨᱮᱫᱚ ᱟᱹᱰᱤ ᱜᱟᱱᱤᱧ ᱨᱳᱞ ᱠᱮᱜᱼᱟ᱾ ᱦᱩᱭᱩᱜ ᱠᱟᱱᱟ 1992 ᱢᱚᱥᱤᱦᱟ ᱨᱮᱫᱚ ᱢᱟᱴᱷᱟ ᱵᱮᱲᱟ ᱢᱟᱹᱴᱷᱩ ᱢᱤᱫᱴᱟᱝ ᱥᱮᱠᱮᱱᱰ ᱦᱮᱱᱰ ᱵᱩᱦᱤ ᱞᱮ ᱡᱟᱛᱨᱟᱭᱮᱫ ᱛᱟᱦᱮᱸᱫ᱾ ᱢᱟᱴᱷᱟ ᱵᱮᱲᱟ ᱢᱟᱹᱴᱷᱩ᱾ ᱢᱟᱹᱴᱷᱩ᱾ ᱚᱱᱟ ᱢᱤᱫᱴᱟᱝ ᱥᱮᱠᱮᱱᱰ ᱦᱮᱱᱰ ᱵᱩᱦᱤ ᱞᱮ ᱡᱟᱛᱨᱟᱭᱮᱫ ᱛᱟᱦᱮᱸᱫ᱾ ᱤᱱᱟᱹ ᱛᱟᱭᱚᱢ ᱢᱟᱱ ᱢᱟᱨᱰᱤ ᱵᱚᱥᱮᱱ ᱠᱩᱢᱟᱨ ᱛᱤᱠᱤᱱᱟᱜ ᱞᱮ ᱡᱟᱛᱨᱟ ᱠᱮᱜᱼᱟ ᱨᱟᱲᱦᱚ᱾ ᱩᱱᱠᱤᱱᱟᱜ ᱞᱮ ᱡᱟᱛᱨᱟ ᱠᱮᱜᱼᱟ, ᱩᱱᱠᱤᱱ ᱫᱚ ᱠᱟᱹᱢᱤᱧ ᱪᱟᱞᱟᱜᱼᱟ ᱥᱮ ᱨᱮᱸᱜᱮᱡ ᱤᱧ ᱛᱟᱦᱮᱱᱟ᱾ ᱟᱪᱪᱷᱟ᱾ ᱦᱮᱸ, ᱚᱱᱟ ᱨᱮᱦᱚᱸ ᱵᱮᱥ ᱜᱮᱞᱮ, ᱩᱱ ᱡᱚᱦᱚᱜ ᱫᱚ ᱠᱚᱢᱮᱰᱤ ᱫᱚ ᱵᱟᱝᱟ, ᱩᱱ ᱡᱚᱦᱚᱜ ᱫᱚ ᱦᱤᱨᱳᱧ ᱠᱚᱨᱟᱣᱮᱫ ᱛᱟᱦᱮᱸᱫ᱾ ᱟᱨ ᱤᱱᱟᱹ ᱛᱟᱭᱚᱢ ᱫᱚ ᱚᱱᱠᱟᱛᱮ ᱦᱮᱡ ᱮᱱᱟ ᱢᱟᱸᱜᱟᱛ ᱵᱟᱹᱵᱩ ᱛᱤᱠᱤᱱ, ᱟᱵᱚ ᱯᱤᱲ ᱯᱟᱨᱜᱟᱱᱟ ᱢᱟᱸᱜᱟᱛ ᱵᱟᱹᱵᱩ᱾ ᱩᱱᱠᱤᱱᱟᱜ ᱢᱟᱰᱣᱟ ᱢᱟᱛᱠᱚᱢ ᱢᱤᱫᱴᱟᱝ ᱯᱚᱛᱚᱵ ᱞᱮᱠᱟ ᱛᱮᱠᱤᱱ ᱵᱮᱱᱟᱣ ᱞᱮᱜᱼᱟ, 1994 ᱠᱷᱚᱱ ᱞᱮ ᱡᱟᱛᱨᱟ ᱞᱮᱜᱼᱟ᱾ 1994᱾ ᱦᱳᱭ᱾ ᱟᱫᱚ ᱟᱹᱰᱤ ᱜᱟᱱ ᱚᱱᱟ ᱫᱚᱞᱮ ᱦᱟᱭᱞᱟᱭᱤᱴ ᱩᱛᱟᱹᱨ ᱠᱮᱜᱼᱟ, ᱢᱟᱱᱮ 6-7 ᱢᱟᱥ ᱨᱤᱦᱟᱨᱥᱮᱞ ᱠᱟᱛᱮ ᱩᱱᱟᱹᱜ ᱞᱮ ᱯᱚᱨᱤᱥᱨᱚᱢ ᱠᱮᱜᱼᱟ, ᱟᱫᱚ ᱯᱚᱨᱤᱥᱨᱚᱢ ᱨᱮᱭᱟᱜ ᱯᱷᱚᱞ ᱫᱚᱞᱮ ᱧᱟᱢ ᱠᱮᱜᱼᱟ, ᱟᱫᱚ ᱟᱹᱰᱤ ᱯᱚᱦᱚᱞᱮ ᱦᱟᱭᱞᱟᱭᱤᱴ ᱠᱮᱜᱼᱟ᱾ ᱛᱤᱱᱟᱹᱜ ᱜᱟᱱ ᱡᱟᱛᱨᱟ ᱵᱩᱦᱤ ᱨᱮᱵᱤᱱ ᱡᱟᱛᱨᱟ ᱟᱠᱟᱫᱼᱟ? ᱟᱨᱦᱚᱸ ᱚᱱᱠᱟ ᱜᱮᱞᱤᱧ ᱡᱟᱛᱨᱟ ᱟᱠᱟᱫᱼᱟ, ᱥᱤᱵᱚ ᱵᱟᱹᱵᱩ ᱛᱟᱹᱠᱤᱱ ᱵᱚᱱᱠᱟᱹᱴᱷᱤ, ᱩᱱᱠᱤᱱᱟᱜ ᱨᱮ ᱨᱚᱦᱚᱲ ᱡᱷᱟᱨᱱᱟ ᱨᱮ ᱠᱚᱢᱮᱰᱤ ᱞᱤᱧ ᱠᱚᱨᱟᱣ ᱞᱮᱫᱼᱟ᱾ ᱟᱪᱪᱷᱟ᱾ ᱚᱱᱟ ᱚᱲᱟᱜ ᱵᱷᱮᱜᱟᱨ ᱥᱤᱱ ᱠᱚᱫᱚ ᱟᱹᱞᱤᱧᱟᱜ ᱜᱮ᱾ ᱟᱪᱪᱷᱟ, ᱢᱤᱫᱴᱟᱝ ᱡᱟᱛᱨᱟ ᱰᱟᱭᱞᱚᱜᱽ ᱵᱤᱱ ᱞᱟᱹᱭᱟ? ᱦᱚᱸ, ᱞᱟᱹᱭ ᱫᱟᱲᱮᱭᱟᱜ ᱜᱮᱭᱟᱞᱤᱧ᱾ ᱢᱟᱥᱮ ᱢᱤᱫᱴᱟᱝ ᱞᱟᱹᱭ ᱟᱸᱡᱚᱢ ᱟᱵᱚᱱ ᱵᱤᱱ᱾ ᱚᱠᱟ ᱞᱮᱠᱟᱱᱟᱜ ᱞᱤᱧ ᱞᱟᱹᱭᱟ, ᱠᱚᱢᱮᱰᱤᱭᱟᱜ ᱥᱮ? ᱦᱚᱸ, ᱢᱤᱫᱴᱟᱝ ᱠᱚᱢᱮᱰᱤᱭᱟᱜ ᱞᱟᱹᱭ ᱵᱤᱱ, ᱤᱱᱟᱹ ᱯᱚᱨᱮ ᱢᱤᱫᱴᱟᱝ ᱦᱤᱨᱳᱣᱟᱜ ᱞᱟᱹᱭ ᱵᱤᱱ, ᱤᱱᱟᱹ ᱯᱚᱨᱮ ᱟᱨᱚ ᱡᱟᱦᱟᱱᱟᱜ ᱟᱹᱵᱤᱱ ᱵᱤᱱ ᱩᱭᱦᱟᱹᱨᱟ, ᱚᱱᱠᱟᱱᱟᱜ ᱞᱟᱹᱭ ᱛᱟᱵᱚᱱ ᱵᱤᱱ᱾ ᱠᱚᱢᱮᱰᱤ ᱡᱮᱛᱮ ᱵᱮᱲᱮ ᱱᱟᱜ ᱤᱧ ᱵᱟᱵᱟ ᱛᱟᱹᱞᱤᱧ ᱞᱤᱧ ᱥᱮᱴᱮᱨ ᱟᱠᱟᱱᱟ ᱯᱮᱱᱰᱮᱞ ᱪᱮᱛᱟᱱ ᱨᱮ᱾ ᱠᱚᱢᱮᱰᱤ ᱱᱟᱦᱟᱜ᱾ ᱦᱳᱭ, ᱦᱳᱭ᱾ ᱤᱧ ᱵᱟᱵᱟ ᱫᱚ ᱱᱟᱜ ᱨᱚᱦᱮᱫ ᱵᱟᱲᱟᱭᱟ, "ᱦᱮᱸ, ᱟᱢ ᱪᱮᱫ ᱭᱟ, ᱟᱹᱰᱤ ᱜᱟᱱ ᱚᱡᱷᱟᱢ ᱞᱟᱹᱭᱚᱜ ᱠᱟᱱᱟ, ᱟᱢ ᱛᱚ ᱮᱸᱜᱟᱛᱮ ᱫᱷᱟᱹᱛᱩ ᱨᱮᱭᱟᱜ ᱨᱟᱱ ᱵᱟᱢ ᱵᱟᱲᱟᱭᱟ ᱟᱨ ᱚᱡᱷᱟᱢ ᱞᱟᱹᱭᱚᱜ ᱠᱟᱱᱟ᱾" ᱟᱪᱪᱷᱟ᱾ ᱟᱫᱚ ᱤᱱᱟᱹᱜ ᱠᱷᱟᱱ ᱤᱧ ᱢᱮᱱᱟᱹᱧ, "ᱩᱨᱤᱥ ᱫᱟᱴᱩ᱾" ᱢᱮᱱᱟ, "ᱪᱮᱫ, ᱪᱮᱫ?" "ᱤᱧ ᱫᱚ ᱫᱟᱹᱨᱯᱩᱲ ᱠᱩᱱᱰᱤ, ᱢᱟᱱᱮ ᱩᱨᱤᱥ ᱠᱩᱱᱰᱤ ᱨᱮ ᱡᱟᱸᱜᱟᱞ ᱯᱷᱟᱲ᱾" "ᱪᱮᱫ, ᱪᱮᱫ? ᱤᱭᱟ, ᱤᱧ ᱫᱚ ᱪᱮᱫ ᱮᱢ ᱠᱚᱭᱟᱢ ᱡᱟᱸᱜᱟᱞ ᱢᱟᱸᱜᱟᱞ ᱠᱮᱜᱼᱟ? ᱢᱟᱱᱮ ᱭᱟᱠᱟᱞ ᱢᱟᱭᱠᱟᱨ ᱫᱟᱴᱟ ᱭᱟᱞᱟᱨ ᱛᱟᱠᱟ᱾ ᱭᱟ, ᱪᱮᱫ ᱠᱚ ᱱᱚᱣᱟ ᱠᱚᱫᱚᱢ ᱨᱚᱲ ᱠᱮᱜᱼᱟ?" ᱢᱟᱱᱮ ᱱᱚᱣᱟ ᱠᱚᱫᱚ ᱡᱚᱛᱚ ᱤᱝᱞᱤᱥ ᱨᱚᱲ᱾ ᱚᱱᱮ ᱚᱱᱠᱟᱱ ᱰᱟᱭᱞᱚᱜᱽ ᱠᱚ ᱛᱟᱦᱮᱸ ᱠᱟᱱᱟ ᱟᱹᱞᱤᱧ ᱵᱟᱠᱷᱨᱟ ᱫᱚ᱾ ᱟᱪᱪᱷᱟ, ᱟᱹᱵᱤᱱ ᱦᱚᱸ ᱦᱤᱨᱳ ᱵᱤᱱ ᱠᱚᱨᱟᱣ ᱞᱮᱜᱼᱟ ᱢᱮᱱᱛᱮ ᱵᱤᱱ ᱞᱟᱹᱭᱮᱫ ᱛᱟᱦᱮᱸᱫ᱾ ᱦᱳᱭ, ᱦᱳᱭ᱾ ᱛᱚ ᱜᱚᱢᱠᱮ, ᱪᱮᱫ ᱵᱩᱦᱤ ᱨᱮᱫᱚ ᱦᱤᱨᱳ ᱵᱤᱱ ᱨᱳᱞ ᱞᱮᱜᱼᱟ? ᱵᱟᱹᱵᱩ, ᱱᱚᱣᱟ ᱫᱚ ᱱᱟᱦᱟᱜ ᱦᱩᱭᱩᱜ ᱠᱟᱱᱟ ᱢᱟᱨᱰᱤ ᱵᱟᱹᱵᱩ ᱛᱟᱹᱠᱤᱱᱟᱜ ᱵᱩᱦᱤ ᱨᱮ, ᱵᱚᱥᱮᱱ ᱢᱟᱨᱰᱤ᱾ ᱵᱚᱥᱮᱱ ᱢᱟᱨᱰᱤ, ᱦᱳᱭ, ᱚᱱᱚᱞᱤᱭᱟᱹ᱾ ᱚᱱᱚᱞᱤᱭᱟᱹ᱾ ᱟᱪᱪᱷᱟ᱾ ᱩᱱᱠᱤᱱ ᱫᱚ ᱵᱩᱦᱤ ᱧᱩᱛᱩᱢ ᱠᱤᱱ ᱫᱚᱦᱚ ᱞᱮᱫ ᱛᱟᱦᱮᱸᱫ, ᱠᱟᱹᱢᱤᱧ ᱪᱟᱞᱟᱜᱼᱟ ᱥᱮ ᱨᱮᱸᱜᱮᱡ ᱤᱧ ᱛᱟᱦᱮᱱᱟ᱾ ᱠᱟᱹᱢᱤᱧ ᱪᱟᱞᱟᱜᱼᱟ ᱥᱮ ᱨᱮᱸᱜᱮᱡ ᱤᱧ ᱛᱟᱦᱮᱱᱟ᱾ ᱦᱳᱭ᱾ ᱟᱪᱪᱷᱟ᱾ ᱰᱚᱠᱴᱚᱨ ᱨᱚᱛᱚᱱ ᱵᱟᱹᱵᱩ ᱞᱤᱧ ᱨᱳᱞ ᱞᱮᱫ ᱛᱟᱦᱮᱸᱫ᱾ ᱨᱚᱛᱚᱱ ᱵᱟᱹᱵᱩ᱾ ᱟᱪᱪᱷᱟ᱾ ᱟᱫᱚ ᱮᱸᱰᱮ ᱠᱷᱚᱱ ᱛᱮ ᱟᱹᱞᱤᱧ ᱪᱟᱞᱟᱣ ᱠᱟᱛᱮ ᱡᱮᱛᱮ ᱵᱮᱲᱮ ᱱᱟᱦᱟᱜ ᱟᱹᱰᱤ ᱜᱟᱱ ᱞᱮ ᱨᱮᱸᱜᱮᱡ ᱛᱟᱦᱮᱸᱫ᱾ ᱟᱫᱚ ᱠᱷᱩᱲᱫᱟᱹ ᱜᱟᱢᱪᱷᱟ ᱛᱮ ᱵᱷᱟᱜᱽᱣᱟ ᱠᱟᱛᱮ ᱢᱟᱲᱟᱝ ᱞᱤᱧ ᱨᱳᱞ ᱛᱟᱦᱮᱸᱫ, ᱡᱮᱛᱮ ᱵᱮᱲᱮ ᱥᱩᱴ ᱥᱟᱴ ᱦᱚᱨᱚᱜ ᱠᱟᱛᱮ ᱥᱴᱮᱡᱽ ᱛᱮᱞᱤᱧ ᱨᱟᱠᱟᱵ ᱟᱠᱟᱱᱟ᱾ ᱟᱫᱚ ᱩᱱ ᱡᱚᱦᱚᱜ ᱞᱤᱧ ᱰᱟᱭᱞᱚᱜᱽ ᱠᱟᱜᱼᱟ, "ᱫᱟᱹᱭ, ᱥᱮᱱᱚᱜ ᱟᱹᱧ ᱠᱚᱴᱚᱠ ᱢᱮᱰᱤᱠᱮᱞ ᱠᱚᱞᱮᱡᱽ, ᱰᱟᱠᱛᱚᱨᱤᱧ ᱯᱟᱲᱦᱟᱜᱼᱟ, ᱵᱤᱱᱤᱰ ᱨᱤᱧ ᱫᱟᱲᱮ ᱞᱮᱱᱠᱷᱟᱱ ᱰᱟᱠᱛᱚᱨᱤᱧ ᱪᱟᱹᱠᱨᱤᱜᱼᱟ᱾ ᱟᱫᱚ ᱵᱟᱝ ᱛᱟᱦᱮᱱ ᱛᱟᱵᱚᱱᱟ ᱱᱚᱣᱟ ᱨᱮᱸᱜᱮᱡ ᱛᱮᱛᱟᱝ, ᱵᱟᱝ ᱛᱟᱦᱮᱱ ᱛᱟᱵᱚᱱᱟ ᱱᱚᱣᱟ ᱨᱟᱹᱯᱩᱫ ᱚᱵᱚᱨ ᱠᱩᱢᱵᱟᱹ᱾" ᱟᱫᱚ ᱤᱱᱟᱹ ᱛᱟᱭᱚᱢ, "ᱫᱟᱹᱭ, ᱫᱮ ᱤᱧ ᱫᱚ ᱵᱤᱫᱟᱹᱭᱤᱧ ᱢᱮ᱾" ᱟᱫᱚ ᱤᱱᱟᱹ ᱛᱟᱭᱚᱢ ᱫᱚ ᱫᱟᱹᱭᱟᱜ ᱯᱟᱸᱡᱟ ᱫᱷᱩᱲᱤ ᱤᱫᱤ ᱠᱟᱛᱮ ᱤᱧ ᱫᱚ ᱵᱤᱱᱤᱰ ᱤᱧ ᱪᱟᱞᱟᱣᱮᱱᱟ᱾ ᱤᱱᱟᱹ ᱛᱟᱭᱚᱢ ᱟᱹᱠᱤᱱ ᱟᱨᱦᱚᱸ ᱥᱚᱱᱚᱛ ᱟᱨ ᱫᱟᱹᱭ ᱛᱟᱹᱠᱤᱱ ᱠᱤᱱ ᱨᱚᱯᱚᱲ ᱠᱟᱱᱟ, ᱚᱱᱟ ᱨᱮᱭᱟᱜ ᱦᱚᱸ ᱢᱤᱫ ᱵᱟᱨ ᱯᱚᱫ ᱰᱟᱭᱞᱚᱜᱽ ᱤᱧ ᱞᱟᱹᱭ ᱧᱚᱜ ᱛᱟᱞᱟᱝᱟ᱾ ᱦᱮᱸ, ᱟᱫᱚ ᱫᱟᱹᱭᱮ ᱢᱮᱱᱮᱜᱼᱟ, "ᱨᱚᱦᱚᱭ ᱦᱟᱨᱟ ᱫᱟᱨᱮ ᱛᱟᱦᱮᱱ ᱨᱮᱦᱚᱸ ᱮᱴᱮᱫ ᱵᱟᱦᱨᱮ, ᱜᱚᱢᱦᱮᱲ ᱫᱩᱞᱟᱹᱲ ᱩᱢᱩᱞ ᱦᱚᱲᱢᱚᱭ ᱪᱩᱢᱩᱞ, ᱛᱩᱠᱟᱹᱭ ᱪᱮᱬᱮ ᱦᱚᱯᱚᱱ ᱛᱮᱦᱮᱧ ᱚᱢᱚᱱᱟᱫᱮ ᱤᱞ, ᱥᱟᱨᱥᱟᱣᱟᱫᱮ ᱛᱮᱦᱮᱧ ᱩᱰᱟᱹᱜ ᱫᱟᱲᱮ ᱫᱤᱞ᱾" ᱥᱚᱱᱚᱛᱮ ᱢᱮᱱᱟ, "ᱫᱤᱥᱟᱹᱭ ᱜᱮᱭᱟ ᱟᱡᱟᱜ ᱥᱩᱥᱟᱹᱨ ᱢᱟᱨᱥᱟᱞ ᱰᱟᱦᱟᱨ, ᱫᱩᱠᱷᱢᱟᱹᱭ ᱧᱟᱢ ᱜᱮᱭᱟ ᱟᱡᱟᱜ ᱟᱦᱟᱨ, ᱥᱟᱦᱟᱭ ᱛᱟᱭᱟ ᱱᱟᱪᱟᱨ, ᱥᱮᱬᱟᱭ ᱜᱮᱭᱟᱭ ᱞᱟᱠᱪᱟᱨ, ᱱᱤᱫᱷᱟᱹᱱ ᱥᱟᱶᱛᱟᱭ ᱢᱟᱲᱟᱝ ᱟᱲᱟᱝ ᱜᱮᱭᱟᱭ ᱨᱟᱲᱟᱝ ᱨᱟᱲᱟᱝ, ᱥᱟᱰᱮ ᱨᱟᱲᱟᱝ ᱨᱟᱲᱟᱝ ᱡᱟᱱᱟᱢ ᱟᱭᱳ ᱟᱲᱟᱝ ᱚᱞ, ᱥᱮᱪᱮᱫᱚᱜ ᱢᱮ ᱢᱟᱲᱟᱝ, ᱛᱚᱵᱮ ᱟᱜᱟᱢ ᱞᱟᱹᱜᱤᱫ ᱮᱢ ᱛᱚᱞ᱾ ᱫᱷᱟᱹᱲ ᱛᱟᱦᱮᱱ ᱛᱩᱞᱩᱡ ᱟᱞᱚᱢ ᱟᱫᱟ ᱜᱟᱬᱟ, ᱢᱮᱛᱟᱢᱟᱠᱚ ᱵᱟᱝᱠᱷᱟᱱ ᱯᱟᱹᱨᱥᱤ ᱠᱟᱬᱟ᱾ ᱨᱩᱯᱮ ᱡᱷᱟᱞᱠᱟᱣ ᱟᱹᱨᱥᱤ, ᱡᱟᱹᱛᱤ ᱢᱟᱨᱥᱟᱞ ᱯᱟᱹᱨᱥᱤ, ᱛᱚᱵᱮᱭᱮᱱᱟᱝ ᱟᱢᱟᱜ ᱥᱚᱡᱽ ᱛᱮ ᱟᱢᱮᱢ ᱥᱟᱡᱟᱣ᱾ ᱦᱚᱲ ᱠᱚᱭᱟᱜ ᱛᱮᱢ ᱵᱷᱚᱲᱚᱠᱚᱜ, ᱦᱟᱯᱮᱢ ᱞᱟᱡᱟᱣ᱾ ᱱᱤᱛ ᱠᱷᱚᱱ ᱜᱮ ᱮᱛᱚᱦᱚᱵ ᱢᱮ, ᱟᱞᱚᱢ ᱱᱮᱰᱟᱭ ᱠᱟᱞᱚᱢ᱾ ᱦᱟᱹᱛᱤ ᱯᱟᱨᱚᱢ ᱠᱟᱛᱮ ᱥᱟᱵᱮᱭᱟᱢ ᱪᱟᱭᱞᱚᱢ᱾ ᱜᱚᱦᱚᱲ ᱠᱟᱢᱟᱭ ᱨᱟᱫᱟ ᱨᱟᱫᱟ, ᱱᱟᱛᱮ ᱯᱟᱹᱪᱷᱞᱟᱹᱢ ᱯᱷᱟᱫᱟ᱾ ᱢᱮᱛᱟᱢᱟᱠᱚ ᱵᱚᱠᱟ ᱥᱟᱱᱛᱟᱲ ᱪᱟᱢᱴᱟ, ᱵᱷᱟᱜᱽᱣᱟ ᱠᱟᱛᱮ ᱨᱮᱦᱚᱸ ᱥᱟᱵᱟᱜ ᱞᱟᱢᱴᱟ᱾ ᱟᱪᱪᱷᱟ᱾ ᱞᱟᱡᱟᱣ ᱯᱟᱲᱟ ᱠᱟᱛᱷᱟ ᱟᱞᱚᱢ ᱞᱟᱹᱭ᱾ ᱟᱫᱚ ᱤᱱᱟᱹᱜ ᱡᱚᱦᱚᱜ ᱤᱧ ᱢᱮᱱᱮᱫᱼᱟ, ᱫᱮᱞᱟᱝ ᱛᱚᱵᱮ ᱞᱟᱝ ᱥᱮᱱᱚᱜᱼᱟ ᱫᱟᱹᱭ᱾ ᱟᱹᱰᱤ ᱱᱟᱯᱟᱭ ᱰᱟᱭᱞᱚᱜᱽ ᱛᱟᱦᱮᱸ ᱠᱟᱱᱟ᱾ ᱦᱳᱭ ᱜᱚᱢᱠᱮ᱾ ᱟᱨ ᱜᱚᱢᱠᱮ ᱵᱤᱱ ᱞᱟᱹᱭᱮᱫ ᱛᱟᱦᱮᱸᱫ ᱡᱟᱛᱨᱟ ᱨᱮᱦᱚᱸ ᱞᱤᱧ ᱥᱮᱨᱮᱧ ᱵᱟᱲᱟᱭ ᱜᱮᱭᱟ᱾ ᱢᱟ ᱟᱫᱚ ᱥᱮᱨᱮᱧ ᱢᱤᱫᱴᱮᱱ ᱵᱤᱱ ᱟᱸᱡᱚᱢ ᱟᱵᱤᱱᱟ? ᱦᱳᱭ, ᱢᱤᱫ ᱵᱟᱨ ᱯᱚᱫᱤᱧ ᱟᱸᱡᱚᱢ ᱟᱵᱤᱱᱟ, ᱱᱤᱛᱚᱜ ᱫᱚ ᱚᱱᱠᱟ ᱫᱚ ᱱᱟᱦᱟᱜ ᱦᱳᱭ, ᱛᱤᱱᱟᱹᱜ ᱵᱤᱱ ᱩᱭᱦᱟᱹᱨ ᱫᱟᱲᱮᱭᱟᱜ ᱠᱟᱱᱟ, ᱦᱳᱭ, ᱮᱱᱠᱷᱟᱱ ᱢᱤᱫ ᱯᱚᱫ ᱨᱮᱦᱚᱸ ᱞᱤᱧ ᱟᱸᱡᱚᱢ ᱟᱵᱤᱱᱟ, ᱵᱟᱠᱷᱟᱱ ᱟᱹᱞᱤᱧ ᱱᱚᱣᱟ ᱞᱟᱹᱭ ᱠᱟᱛᱮ ᱞᱟᱵᱷ ᱵᱟᱹᱪᱩᱜ ᱟᱹᱱᱤᱡ ᱡᱮ ᱵᱟᱠᱷᱟᱱ ᱠᱚ ᱢᱮᱱᱟ, ᱦᱚᱲ ᱠᱚ ᱢᱮᱱᱟ ᱠᱚ, ᱞᱟᱹᱭ ᱢᱟᱠᱤᱱ ᱞᱟᱹᱭ ᱠᱮᱜᱼᱟ, ᱥᱮᱨᱮᱧ ᱫᱚ ᱵᱟᱭ ᱥᱮᱨᱮᱧ ᱫᱟᱲᱮᱭᱟᱜᱼᱟ᱾ ᱵᱟᱭ ᱥᱮᱨᱮᱧ ᱫᱟᱲᱮᱭᱟᱜᱼᱟ᱾ ᱟᱞᱚᱢ ᱩᱲᱟᱹᱣ ᱵᱟᱹᱜᱤᱭᱟᱹᱧᱟ, ᱥᱚᱱᱟ ᱠᱷᱟᱧᱪᱟ ᱴᱮᱱᱟ ᱢᱤᱨᱩ᱾ ᱟᱞᱚᱢ ᱩᱲᱟᱹᱣ ᱵᱟᱹᱜᱤᱭᱟᱹᱧᱟ, ᱥᱚᱱᱟ ᱠᱷᱟᱧᱪᱟ ᱴᱮᱱᱟ ᱢᱤᱨᱩ᱾ ᱟᱢᱟᱜ ᱥᱤᱵᱤᱞ ᱨᱚᱲ ᱛᱮ ᱤᱧ ᱫᱚ ᱤᱧᱟᱹᱜ ᱟᱥᱟ ᱠᱩᱠᱢᱩ ᱢᱚᱱᱮ᱾ ᱚᱱᱮ ᱚᱱᱠᱟ ᱢᱤᱫᱴᱟᱝ ᱥᱮᱨᱮᱧ ᱛᱟᱦᱮᱸ ᱠᱟᱱᱟ᱾ ᱟᱪᱪᱷᱟ, ᱟᱹᱰᱤ ᱱᱟᱯᱟᱭ᱾ ᱟᱪᱪᱷᱟ ᱜᱚᱢᱠᱮ, ᱢᱟᱨᱟᱝ ᱵᱩᱨᱩ ᱡᱟᱦᱮᱨ ᱟᱭᱳ ᱪᱮᱛᱟᱱ ᱨᱮ ᱟᱹᱵᱤᱱᱟᱜ ᱛᱤᱱᱟᱹᱜ ᱯᱟᱹᱛᱭᱟᱹᱣ ᱢᱮᱱᱟᱜᱼᱟ? ᱵᱟᱹᱵᱩ, ᱟᱵᱚ ᱫᱚ ᱱᱟᱦᱟᱜ ᱠᱷᱮᱨᱣᱟᱲ ᱠᱟᱱᱟ ᱵᱚᱱ, ᱟᱵᱚ ᱫᱚ ᱢᱟᱨᱟᱝ ᱵᱩᱨᱩ ᱡᱟᱦᱮᱨ ᱮᱨᱟ ᱪᱮᱛᱟᱱ ᱨᱮᱫᱚ ᱟᱹᱰᱤ ᱜᱟᱱ ᱜᱮ ᱯᱟᱹᱛᱭᱟᱹᱣ ᱢᱮᱱᱟᱜ ᱛᱤᱧᱟᱹ᱾ ᱟᱨ ᱜᱚᱢᱠᱮ ᱠᱚ ᱦᱚᱸ ᱫᱚ ᱪᱮᱫ ᱞᱮᱠᱟ ᱠᱚ ᱵᱟᱲᱟᱭᱟ, ᱤᱧᱟᱹᱜ ᱩᱭᱦᱟᱹᱨ ᱫᱚ, ᱤᱧᱟᱹᱜ ᱵᱩᱡᱷᱟᱹᱣ ᱨᱮᱫᱚ ᱡᱟᱦᱮᱨ ᱟᱭᱳᱣᱟᱜ ᱦᱚᱸ ᱧᱩᱛᱩᱢ ᱢᱮᱱᱟᱜ ᱛᱟᱭᱟ᱾ ᱟᱫᱚ ᱢᱤᱫᱴᱟᱝ ᱱᱟᱭᱠᱮ ᱛᱟᱵᱚ ᱫᱚ ᱡᱟᱦᱮᱨ ᱮᱨᱟ ᱧᱩᱛᱩᱢ ᱛᱮᱜᱮ ᱠᱚ ᱵᱚᱸᱜᱟᱭᱮᱜᱼᱟ᱾ ᱮᱱᱠᱷᱟᱱ ᱤᱧ ᱫᱚ ᱤᱧᱟᱹᱜ ᱟᱠᱷᱲᱟ ᱜᱩᱨᱩ ᱨᱮ, ᱟᱫᱚ ᱤᱧ ᱫᱚ ᱡᱟᱦᱮᱨ ᱟᱭᱳ ᱫᱚ ᱢᱚᱬᱮ ᱜᱚᱴᱟᱝ ᱧᱩᱛᱩᱢ ᱛᱮᱧ ᱮᱢᱟᱭ ᱠᱟᱱᱟ᱾ ᱟᱪᱪᱷᱟ, ᱟᱪᱪᱷᱟ᱾ ᱟᱨ ᱢᱟᱨᱟᱝ ᱵᱩᱨᱩ ᱦᱚᱸ ᱢᱤᱫᱴᱟᱝ ᱧᱩᱛᱩᱢ ᱫᱚᱧ ᱵᱟᱲᱟᱭ ᱛᱟᱭᱟ, ᱟᱨ ᱤᱱᱟᱹᱜ ᱜᱮ ᱱᱟᱦᱟᱜ ᱤᱧ ᱵᱟᱲᱟᱭᱟ᱾ ᱟᱨ ᱢᱟᱨᱟᱝ ᱵᱩᱨᱩ ᱧᱩᱛᱩᱢ ᱜᱮ, ᱟᱨ ᱢᱟᱹᱡᱷᱤ ᱦᱟᱲᱟᱢ ᱢᱟᱹᱡᱷᱤ ᱵᱩᱲᱦᱤ ᱦᱚᱸ ᱩᱱᱠᱤᱱᱟᱜ ᱧᱩᱛᱩᱢ ᱦᱚᱸ ᱢᱟᱱᱮ ᱚᱨᱤᱡᱤᱱᱟᱞ ᱧᱩᱛᱩᱢ ᱛᱮᱧ ᱮᱢᱟ ᱠᱤᱱ ᱠᱟᱱᱟ ᱤᱧᱟᱹᱜ ᱟᱠᱷᱲᱟ ᱨᱮᱫᱚ᱾ ᱩᱱᱠᱩ ᱠᱚᱜᱮ ᱤᱧ ᱨᱮᱱ ᱫᱮᱵᱟ ᱥᱮᱵᱟ ᱵᱚᱸᱜᱟ, ᱩᱱᱠᱩ ᱵᱟᱠᱚ ᱟᱠᱚᱴᱤᱧ ᱠᱷᱟᱱ ᱫᱚ ᱟᱠᱷᱲᱟ ᱨᱮᱱ ᱵᱚᱸᱜᱟ ᱵᱟᱠᱚ ᱥᱮᱴᱮᱨ ᱫᱟᱲᱮᱭᱟᱜᱼᱟ᱾ ᱟᱪᱪᱷᱟ ᱜᱚᱢᱠᱮ, ᱵᱟᱦᱟ ᱢᱟᱜ ᱢᱚᱬᱮ ᱥᱮᱨᱮᱧ ᱵᱤᱱ ᱵᱟᱲᱟᱭ ᱜᱮ? ᱦᱚᱸ, ᱚᱱᱟ ᱦᱚᱸᱞᱤᱧ ᱵᱟᱲᱟᱭ ᱜᱮᱭᱟ, ᱯᱷᱮᱰᱟᱛ ᱠᱷᱚᱱ ᱪᱚᱴᱟᱛ ᱫᱷᱟᱹᱵᱤᱡ ᱚᱱᱟ ᱫᱚᱞᱤᱧ ᱵᱟᱲᱟᱭᱟ᱾ ᱚᱱᱟ ᱫᱚ ᱯᱷᱮᱰᱟᱛ ᱠᱷᱚᱱ ᱪᱚᱴᱟᱛ ᱫᱷᱟᱹᱵᱤᱡ? ᱦᱳᱭ, ᱞᱤᱧ ᱵᱟᱲᱟᱭ ᱜᱮᱭᱟ᱾ ᱟᱫᱚ ᱚᱱᱟ ᱢᱟᱠᱚ ᱞᱟᱹᱭᱟ ᱥᱮ ᱪᱮᱛᱟ ᱚᱱᱟ ᱥᱤᱡᱤᱱ ᱨᱮᱜᱮ ᱚᱱᱟ ᱠᱚᱫᱚ ᱠᱚ ᱥᱮᱨᱮᱧᱟᱠᱚ, ᱨᱩᱭᱟᱠᱚ? ᱦᱳᱭ, ᱥᱮ ᱚᱱᱟ ᱱᱚᱝᱠᱟ ᱵᱤᱱᱟᱹ ᱥᱤᱡᱤᱱ ᱟᱡᱟᱜ ᱡᱮ ᱚᱠᱟ ᱯᱚᱨᱵᱚ ᱛᱟᱦᱮᱸ ᱠᱚᱜ ᱛᱟᱭᱟ? ᱯᱚᱨᱚᱵᱽ ᱛᱟᱦᱮᱸ ᱠᱚᱜ ᱛᱟᱭᱟ, ᱵᱟᱦᱟ ᱯᱚᱨᱚᱵᱽ ᱨᱮᱜᱮ ᱵᱟᱦᱟ ᱫᱚᱠᱚ ᱥᱮᱨᱮᱧᱟ ᱥᱮ ᱱᱚᱝᱠᱟ ᱮᱴᱟᱜ ᱫᱤᱱ ᱨᱮᱦᱚᱸ ᱠᱚ ᱥᱮᱨᱮᱧ ᱜᱮᱭᱟ? ᱮᱴᱟᱜ ᱫᱤᱱ ᱨᱮᱫᱚ ᱵᱟᱠᱚ ᱥᱮᱨᱮᱧᱟ ᱟᱨ ᱚᱱᱟ ᱥᱩᱜᱩᱲ ᱦᱚᱸ ᱵᱟᱝ ᱵᱩᱡᱷᱟᱹᱜᱼᱟ᱾ ᱥᱩᱜᱩᱲ ᱦᱚᱸ ᱵᱟᱝ ᱵᱩᱡᱷᱟᱹᱜᱼᱟ᱾ ᱱᱚᱜᱼᱚᱭ ᱯᱷᱟᱹᱜᱩᱱ ᱵᱚᱸᱜᱟ ᱢᱚᱱᱮ ᱠᱚᱨᱚ ᱫᱟᱨᱟᱭ ᱠᱟᱱ ᱛᱟᱵᱚᱱᱟ, ᱩᱱ ᱡᱚᱦᱚᱜ ᱫᱚ ᱱᱟᱜ ᱠᱚᱲᱟ ᱠᱩᱲᱤ ᱠᱚᱠᱚ ᱠᱟᱹᱴᱤᱡ ᱠᱚ ᱪᱮᱯᱮᱫ ᱵᱟᱲᱟ ᱧᱚᱜ ᱡᱚᱝᱟ, ᱤᱱᱟᱹᱜ ᱫᱤᱱ ᱛᱮᱫᱚ ᱠᱚ ᱢᱩᱠᱷᱚᱥᱛᱚ ᱠᱟᱜ ᱛᱮ, ᱮᱱ ᱦᱤᱞᱳᱜ ᱫᱚ ᱱᱟᱜ ᱢᱤᱫᱴᱟᱝ ᱚᱠᱟ ᱡᱤᱵᱚᱱ ᱫᱤᱱ ᱠᱟᱜᱼᱟ ᱢᱩᱞᱩᱜ 5 ᱢᱟᱦᱟ ᱨᱮ, ᱟᱫᱚ ᱮᱱ ᱦᱤᱞᱳᱜ ᱫᱚᱠᱚ ᱥᱮᱨᱮᱧᱟ ᱨᱟᱹᱥᱠᱟᱹ ᱨᱟᱹᱥᱠᱤ᱾ ᱚᱱᱟ ᱠᱟᱹᱴᱤᱡ ᱡᱚᱛᱚ ᱦᱚᱲ ᱵᱚᱱ ᱢᱮᱲᱟ ᱢᱮᱲᱤ ᱧᱚᱜ ᱠᱟᱱ ᱠᱷᱟᱱ ᱫᱚ ᱥᱮᱨᱮᱧ ᱠᱚ ᱠᱟᱹᱴᱤᱡ ᱵᱷᱟᱹᱜᱤ ᱧᱚᱜ ᱵᱩᱡᱷᱟᱹᱜ ᱛᱟᱵᱚᱱᱟ᱾ ᱛᱚ ᱵᱚᱭᱦᱟ ᱠᱚ, ᱚᱱᱟ ᱢᱟ ᱱᱚᱝᱠᱟ ᱠᱤᱱ ᱞᱟᱹᱭ ᱠᱮᱜᱼᱟ ᱡᱮ ᱵᱟᱦᱟ ᱢᱟᱜ ᱢᱚᱬᱮ ᱥᱮᱨᱮᱧ ᱫᱚ ᱛᱤᱱ ᱡᱚᱠᱷᱚᱱ ᱚᱱᱟ ᱯᱚᱨᱚᱵᱽ ᱪᱟᱹᱞᱩ ᱠᱚᱜ, ᱩᱱ ᱡᱚᱠᱷᱚᱱ ᱥᱮᱨᱮᱧ ᱞᱮᱠᱷᱟᱱ ᱫᱚ ᱟᱹᱰᱤ ᱱᱟᱯᱟᱭᱚᱜᱼᱟ, ᱟᱨ ᱱᱤᱛᱚᱜ ᱟᱹᱣᱦᱟᱹ ᱫᱤᱱ ᱨᱮᱫᱚ ᱵᱟᱠᱚ ᱥᱮᱨᱮᱧᱟ᱾ ᱛᱚ ᱚᱱᱟ ᱵᱷᱤᱰᱤᱭᱳ ᱪᱮᱱᱮᱞ ᱨᱮ ᱢᱮᱱᱟᱜ ᱜᱮᱭᱟ, ᱚᱠᱚᱭ ᱠᱚ ᱡᱩᱫᱤ ᱚᱱᱟ ᱵᱷᱤᱰᱤᱭᱳ ᱧᱮᱞ ᱥᱟᱱᱟᱭᱮᱫ ᱯᱮ ᱛᱟᱵᱚᱱᱟ, ᱰᱤᱥᱠᱨᱤᱯᱥᱚᱱ ᱞᱤᱝᱠ ᱮᱢ ᱠᱟᱜ ᱠᱟᱱᱟ ᱱᱟᱦᱟᱜ, ᱚᱸᱰᱮ ᱪᱟᱞᱟᱣ ᱠᱟᱛᱮ ᱟᱯᱮ ᱚᱱᱟ ᱵᱷᱤᱰᱤᱭᱳ ᱯᱮ ᱧᱮᱞ ᱫᱟᱲᱮᱭᱟᱜ ᱛᱟᱵᱚᱱᱟ᱾ ᱟᱪᱪᱷᱟ ᱜᱚᱢᱠᱮ, ᱟᱹᱞᱤᱧ ᱢᱟ ᱱᱚᱣᱟ ᱟᱹᱛᱩ ᱨᱮ ᱡᱚᱠᱷᱚᱱ ᱟᱹᱛᱩ ᱦᱚᱲ ᱠᱚ ᱡᱟᱦᱟᱸ ᱠᱚᱨᱮ ᱠᱚ ᱵᱷᱟᱸᱰᱟᱱᱚᱜᱼᱟ ᱠᱚ, ᱟᱫᱚ ᱚᱱᱟ ᱵᱷᱟᱸᱰᱟᱱ ᱨᱟᱠᱟᱵ ᱡᱚᱠᱷᱟᱜ ᱚᱱᱟ ᱠᱚᱨᱮ ᱟᱹᱰᱤᱜᱟᱱ ᱵᱤᱱᱛᱤ ᱞᱮᱠᱟ ᱠᱚᱧ ᱟᱸᱡᱚᱢ ᱵᱟᱲᱟ ᱵᱤᱱᱟ, ᱚᱱᱟ ᱠᱚᱦᱚᱸ ᱵᱤᱱ ᱵᱟᱲᱟᱭ ᱜᱮᱭᱟ? ᱵᱟᱝᱟ, ᱯᱩᱨᱟᱹ ᱫᱚ ᱱᱟᱦᱟᱜ ᱵᱷᱟᱸᱰᱟᱱ ᱵᱤᱱᱛᱤ ᱫᱚ ᱵᱟᱹᱞᱤᱧ ᱵᱟᱲᱟᱭ ᱟᱠᱟᱫᱼᱟ᱾ ᱡᱟᱭᱦᱳᱠ, ᱚᱱᱟ ᱟᱵᱚ ᱴᱚᱞᱟ ᱨᱮ ᱠᱟᱹᱢᱤ ᱪᱚᱲᱟᱣ ᱞᱮᱠᱟ ᱫᱚ ᱱᱟᱦᱟᱜ ᱞᱤᱧ ᱵᱟᱲᱟᱭᱟ ᱡᱮ ᱜᱷᱟᱴ ᱠᱷᱚᱱ ᱫᱚᱞᱤᱧ ᱨᱟᱠᱟᱵ ᱟᱹᱜᱩ ᱫᱟᱲᱮᱭᱟᱠᱚᱣᱟ, ᱱᱤᱱᱟᱹᱜ ᱞᱤᱧ ᱵᱟᱲᱟᱭᱟ᱾ ᱟᱨ ᱠᱟᱨᱟᱢ ᱵᱤᱱᱛᱤ ᱠᱚ ᱵᱤᱱ ᱵᱟᱲᱟᱭ ᱜᱮᱭᱟ? ᱦᱚᱸ, ᱠᱟᱨᱟᱢ ᱵᱤᱱᱛᱤ ᱫᱚᱞᱤᱧ ᱵᱟᱲᱟᱭ ᱜᱮᱭᱟ᱾ ᱟᱪᱪᱷᱟ᱾ ᱟᱨᱞᱤᱧ ᱫᱟᱬᱟ ᱵᱟᱲᱟ ᱜᱚᱫ ᱟᱠᱟᱫ ᱜᱮᱭᱟ, ᱱᱚᱝᱠᱟ ᱠᱚᱞ ᱠᱚᱨᱮ ᱦᱚᱸᱞᱤᱧ ᱥᱮᱱ ᱵᱟᱲᱟ ᱟᱠᱟᱱ ᱜᱮᱭᱟ᱾ ᱟᱨ ᱡᱟᱦᱟᱸᱭ ᱠᱚ ᱡᱩᱫᱤ ᱠᱚᱞ ᱨᱮᱠᱚ ᱤᱫᱤ ᱵᱤᱱᱟ, ᱛᱚ ᱟᱹᱵᱤᱱ ᱵᱤᱱ ᱥᱮᱱᱚᱜᱼᱟ? ᱦᱚᱸ, ᱪᱟᱞᱟᱜ ᱟᱹᱞᱤᱧ, ᱚᱱᱠᱟ ᱠᱚ ᱢᱮᱱᱠᱷᱟᱱ ᱫᱚᱞᱤᱧ ᱥᱮᱱᱚᱜ ᱜᱮᱭᱟ, ᱱᱚᱝᱠᱟ ᱥᱚᱢᱚᱭ ᱠᱚ ᱚᱱᱟ ᱞᱤᱧ ᱧᱮᱞᱟ᱾ ᱟᱪᱪᱷᱟ᱾ ᱦᱳᱭ, ᱨᱩᱣᱟᱹ ᱦᱟᱹᱥᱩ ᱠᱚᱛᱮ ᱟᱞᱚ ᱞᱮ ᱡᱟᱞᱟ ᱠᱚᱜ ᱠᱷᱟᱱ ᱫᱚᱞᱤᱧ ᱥᱮᱱᱚᱜ ᱜᱮᱭᱟ᱾ ᱟᱪᱪᱷᱟ ᱜᱚᱢᱠᱮ, ᱨᱩ ᱠᱚᱫᱚ ᱪᱮᱫ ᱨᱩ ᱠᱚᱵᱤᱱ ᱵᱟᱲᱟᱭ ᱛᱟᱵᱚᱱᱟ? ᱦᱳᱭ, ᱵᱟᱲᱟᱭ ᱜᱤᱭᱟᱹᱧ ᱵᱟᱹᱵᱩ᱾ ᱨᱩ ᱫᱩᱧ ᱵᱟᱲᱟᱭᱟ, ᱛᱩᱢᱫᱟᱜ ᱦᱚᱸᱧ ᱵᱟᱲᱟᱭ ᱜᱮᱭᱟ, ᱴᱟᱢᱟᱠ ᱦᱚᱸ, ᱪᱚᱲᱪᱩᱲᱤ ᱦᱚᱸ, ᱜᱷᱩᱲᱤ ᱦᱚᱸ᱾ ᱟᱨ ᱱᱚᱣᱟ ᱰᱷᱟᱠ ᱠᱚᱢᱟ ᱱᱟᱦᱟᱜ ᱟᱵᱚ ᱥᱮᱫ ᱵᱟᱹᱱᱩᱜ ᱟᱹᱱᱤᱡ, ᱚᱱᱟ ᱦᱚᱸ ᱪᱮᱥᱴᱟ ᱞᱮᱠᱷᱟᱱ ᱫᱚᱧ ᱜᱟᱱᱟ, ᱥᱮᱭ ᱪᱚᱲᱪᱩᱲᱤ ᱥᱟᱞᱟᱜ ᱥᱚᱢᱟᱱ ᱜᱮᱭᱟ᱾ ᱟᱨ ᱮᱱᱮᱡ ᱫᱚ ᱡᱷᱚᱛᱚ ᱨᱩ ᱨᱮ ᱮᱱᱮᱡ ᱵᱤᱱ ᱵᱟᱲᱟᱭᱟ? ᱦᱚᱸ, ᱞᱟᱜᱽᱬᱮ ᱮᱱᱮᱡ ᱨᱮᱫᱚ ᱯᱩᱨᱟᱹ ᱟᱹᱰᱤ ᱰᱷᱮᱨ ᱜᱮ ᱮᱱᱮᱡ ᱫᱚᱞᱤᱧ ᱵᱟᱲᱟᱭᱟ᱾ ᱟᱪᱪᱷᱟ᱾ ᱟᱹᱞᱤᱧ ᱫᱚ ᱫᱟᱬᱟ ᱛᱮᱜᱮ ᱞᱤᱧ ᱪᱮᱫ ᱠᱮᱜᱼᱟ᱾ ᱞᱟᱜᱽᱬᱮ ᱮᱱᱮᱡ ᱨᱮᱫᱚ ᱛᱤᱱᱟᱹᱜ ᱴᱤ ᱮᱱᱮᱡ ᱢᱮᱱᱟᱜᱼᱟ? ᱚᱱᱟ ᱠᱚᱫᱚ ᱚᱱᱠᱟ ᱴᱷᱤᱠ ᱫᱚ ᱵᱟᱹᱞᱤᱧ ᱞᱟᱹᱭ ᱫᱟᱲᱮᱭᱟᱜᱼᱟ, ᱯᱟᱨᱢᱟᱱᱮᱱᱴ ᱫᱚ᱾ ᱞᱟᱹᱭ ᱵᱤᱱ ᱥᱮ, ᱟᱸᱡᱚᱢ ᱥᱟᱱᱟᱭᱮᱫ ᱞᱮᱭᱟ᱾ ᱟᱸᱡᱚᱢ ᱟᱹᱵᱤᱱ, ᱢᱮᱱᱟᱜᱼᱟ ᱞᱟᱜᱽᱬᱮ ᱨᱮᱫᱚ ᱡᱷᱤᱠᱟᱹ, ᱞᱩᱦᱨᱤ, ᱠᱮᱣᱴᱟ, ᱥᱤᱠᱩᱣᱟᱹᱨᱤ, ᱟᱨᱦᱚᱸ ᱜᱮᱰᱮ, ᱯᱚᱛᱟᱢ, ᱯᱟᱨᱣᱟ, ᱵᱟᱱᱟ, ᱦᱟᱹᱬᱩ, ᱱᱚᱜᱼᱚ ᱱᱚᱣᱟ ᱠᱚ ᱮᱱᱮᱡ ᱢᱮᱱᱟᱜᱼᱟ᱾ ᱟᱨᱦᱚᱸ ᱟᱹᱰᱤᱜᱟᱱ ᱟᱭᱢᱟ ᱢᱮᱱᱟᱜᱼᱟ᱾ ᱡᱤᱵᱚᱱ ᱨᱮ ᱡᱚᱛᱚ ᱠᱷᱚᱱ ᱨᱟᱹᱥᱠᱟᱹ ᱫᱤᱱ ᱫᱚ ᱚᱠᱟ ᱦᱤᱞᱳᱜ ᱛᱟᱦᱮᱸ ᱠᱟᱱ ᱛᱟᱹᱵᱤᱱᱟ? ᱟᱫᱚ ᱡᱚᱛᱚ ᱠᱷᱚᱱᱟᱜ ᱨᱟᱹᱥᱠᱟᱹ ᱫᱤᱱ ᱫᱚ ᱦᱩᱭᱩᱜ ᱠᱟᱱᱟ, ᱡᱟᱦᱟᱸ ᱜᱤᱫᱽᱨᱟᱹ ᱠᱷᱚᱱ ᱞᱤᱧ ᱚᱞ ᱯᱟᱲᱦᱟᱣ ᱦᱚᱪᱚ ᱞᱤᱫᱤᱧᱟ ᱤᱧ ᱵᱟᱵᱟ, ᱤᱧ ᱟᱭᱳ ᱠᱤᱱ ᱚᱞ ᱯᱟᱲᱦᱟᱣ ᱦᱚᱪᱚ ᱞᱮᱫ ᱞᱤᱧᱟ, ᱚᱱᱟ ᱫᱚ ᱢᱤᱫᱴᱟᱝ ᱞᱟᱭᱤᱯᱷ ᱨᱮᱭᱟᱜ ᱫᱤᱱ ᱛᱟᱦᱮᱸ ᱠᱟᱱᱟ᱾ ᱛᱟᱨᱯᱚᱨᱮ ᱚᱱᱠᱟ ᱛᱮᱢᱟ ᱚᱞᱚᱜ ᱢᱟᱞᱮ ᱵᱟᱹᱜᱤ ᱠᱮᱫ ᱜᱮᱭᱟ, ᱥᱮᱫᱟᱭ ᱢᱟ ᱚᱱᱠᱟ ᱥᱠᱩᱞ ᱠᱚᱞᱮᱡᱽ ᱦᱚᱸ ᱴᱷᱤᱠ ᱵᱟᱝ ᱛᱟᱦᱮᱸ ᱠᱟᱱᱟ᱾ ᱟᱨ ᱤᱱᱟᱹ ᱛᱟᱭᱚᱢ, ᱤᱱᱟᱹ ᱯᱚᱨᱮ ᱢᱟ ᱵᱟᱯᱞᱟ ᱥᱚᱢᱚᱭ ᱦᱩᱭ ᱠᱟᱛᱮ ᱵᱟᱯᱞᱟ ᱠᱤᱫᱤᱧᱟ ᱠᱤᱱ ᱟᱭᱳᱼᱵᱟᱵᱟ᱾ ᱟᱭᱳᱼᱵᱟᱵᱟ ᱵᱟᱯᱞᱟ ᱯᱚᱨᱮ ᱤᱱᱟᱹ ᱛᱟᱭᱚᱢ ᱫᱚ ᱦᱟᱸᱜ ᱱᱚᱜᱼᱚᱭ ᱟᱵᱚ ᱦᱩᱲᱩ ᱤᱨ ᱨᱟᱠᱟᱵ ᱠᱟᱛᱮ ᱥᱟᱠᱨᱟᱛ ᱥᱮᱴᱮᱨᱚᱜᱼᱟ, ᱱᱟᱣᱟ ᱦᱚᱨᱚᱜ ᱵᱟᱸᱫᱮ ᱠᱟᱛᱮ ᱨᱟᱪᱟᱨᱮ ᱢᱤᱫᱴᱷᱮᱱ ᱵᱚᱭᱦᱟ ᱠᱚ ᱢᱤᱥᱨᱟ ᱠᱚ ᱡᱚᱛᱚ ᱫᱟᱠᱟ ᱩᱛᱩ ᱞᱮ ᱡᱚᱢ ᱠᱮᱜᱼᱟ᱾ ᱚᱱᱟ ᱛᱟᱦᱚᱞᱮ ᱫᱚ ᱠᱷᱩᱵ ᱟᱹᱰᱤ ᱨᱟᱹᱥᱠᱟᱹ ᱫᱤᱱ᱾ ᱡᱚᱛᱚ ᱠᱷᱚᱱ ᱫᱩᱠ ᱫᱤᱱ ᱫᱚ ᱚᱠᱟ ᱦᱤᱞᱳᱜ ᱛᱟᱦᱮᱸ ᱠᱟᱱ ᱛᱟᱹᱵᱤᱱᱟ? ᱵᱟᱹᱵᱩ, ᱫᱩᱠ ᱫᱤᱱ ᱫᱚ ᱦᱩᱭᱩᱜ ᱠᱟᱱᱟ ᱡᱮᱛᱮ ᱵᱮᱲᱮ ᱤᱧ ᱟᱭᱳ ᱤᱧ ᱵᱟᱵᱟ ᱠᱤᱱ ᱵᱮᱱᱟᱣ ᱞᱤᱫᱤᱧᱟ ᱟᱨ ᱠᱤᱱ ᱦᱟᱨᱟ ᱞᱤᱫᱤᱧᱟ, ᱤᱧ ᱟᱭᱳ ᱟᱨ ᱤᱧ ᱵᱟᱵᱟ ᱠᱤᱱ ᱵᱚᱸᱜᱟᱭ ᱛᱟᱭᱮᱱ ᱦᱤᱞᱳᱜ ᱫᱚ ᱠᱤᱱ ᱥᱚᱨᱚᱜᱽᱯᱩᱨᱤ ᱠᱷᱚᱱ ᱟᱥᱤᱨᱵᱟᱫᱽ ᱠᱤᱱ ᱤᱢᱟᱹᱧ ᱢᱟ, ᱮᱱ ᱦᱤᱞᱳᱜ ᱫᱚ ᱟᱹᱰᱤ ᱜᱟᱱ ᱫᱩᱠ ᱛᱟᱦᱮᱸ ᱠᱟᱱ ᱛᱟᱹᱞᱤᱧᱟ᱾ ᱟᱹᱵᱤᱱᱟᱜ ᱚᱞ ᱯᱟᱲᱦᱟᱣ ᱫᱚ ᱛᱤᱱᱟᱹᱜ? ᱟᱫᱚ ᱵᱟᱹᱵᱩ, ᱩᱱ ᱡᱚᱦᱚᱜ ᱢᱟ ᱚᱞᱚᱜ ᱢᱟ ᱟᱫᱚ ᱢᱤᱫᱴᱟᱝ ᱛᱮᱜᱮ ᱞᱮ ᱠᱩᱲᱟᱹᱜᱼᱟ, ᱢᱤᱫᱴᱟᱝ ᱛᱮ ᱵᱟᱞᱮ ᱠᱩᱲᱟᱹᱜ ᱠᱷᱟᱹᱛᱤᱨ ᱤᱧ ᱫᱚ ᱠᱷᱩᱵ ᱠᱚᱢ ᱫᱤᱱ ᱨᱮᱜᱮ, ᱢᱟᱱᱮ, ᱚᱥᱴᱚᱢ ᱥᱨᱮᱬᱤ ᱫᱷᱟᱹᱵᱤᱡ ᱜᱤᱧ ᱚᱞ ᱞᱮᱜᱼᱟ, ᱟᱫᱚᱧ ᱡᱤᱨᱟᱹᱣ ᱮᱱᱟ᱾ ᱟᱨ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱚᱲᱟᱜ ᱨᱮᱫᱚ ᱱᱤᱛᱚᱜ ᱫᱚ ᱟᱭᱳ ᱵᱟᱵᱟ ᱫᱚ ᱵᱟᱹᱱᱩᱜ ᱠᱤᱱᱟ, ᱵᱚᱭᱦᱟ ᱠᱚᱜᱮ ᱢᱮᱱᱟᱜ ᱞᱮᱭᱟ᱾ ᱱᱤᱛᱚᱜ ᱫᱚ ᱛᱩᱨᱩᱭ ᱵᱚᱭᱦᱟᱜ ᱟᱞᱮ, ᱡᱚᱛᱚ ᱜᱮᱞᱮ ᱵᱟᱯᱞᱟ ᱟᱠᱟᱱᱟ, ᱜᱤᱫᱽᱨᱟᱹ ᱯᱤᱫᱽᱨᱟᱹ ᱠᱚ᱾ ᱢᱮᱱᱟᱜ ᱯᱮᱭᱟ ᱥᱮ ᱯᱮ ᱵᱷᱮᱜᱟᱨ ᱟᱠᱟᱱᱟ? ᱦᱳᱭ, ᱱᱤᱛᱚᱜ ᱫᱚ ᱦᱟᱸᱜ ᱞᱮ ᱟᱞᱟᱜᱽ ᱟᱞᱟᱜᱽ ᱠᱟᱱᱟ᱾ ᱟᱞᱟᱜᱽ᱾ ᱛᱚ ᱜᱚᱢᱠᱮ, ᱟᱹᱞᱤᱧ ᱥᱟᱞᱟᱜ ᱢᱤᱫ ᱵᱟᱨ ᱯᱚᱫ ᱠᱟᱛᱷᱟ ᱠᱷᱟᱹᱛᱤᱨ ᱟᱞᱮ ᱱᱚᱣᱟ ᱪᱮᱱᱮᱞ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱡᱚᱦᱟᱨ ᱜᱮ ᱜᱚᱢᱠᱮ᱾ ᱡᱚᱦᱟᱨ ᱜᱮ᱾